ᱵᱚᱦᱩᱛ, ᱱᱚᱣᱟ ᱫᱚ ᱯᱚᱨᱤᱥᱠᱟᱨ ᱟᱵᱚᱱᱟᱜ ᱱᱚᱣᱟ ᱡᱩᱢ ᱛᱟᱞᱟ ᱛᱮᱜᱮ ᱵᱩᱡᱷᱟᱹᱜ ᱠᱟᱱᱟ᱾ ᱟᱵᱚ ᱛᱟᱞᱟᱨᱮ ᱱᱚᱣᱟ ᱠᱟᱹᱢᱤ ᱥᱟᱠᱥᱮᱥ ᱞᱟᱹᱜᱤᱫ ᱛᱮ ᱡᱟᱦᱟᱸ ᱠᱚᱢᱤᱭᱩᱱᱤᱠᱮᱥᱚᱱ ᱠᱚ ᱯᱨᱚᱛᱮᱠᱴᱤ ᱵᱞᱚᱠ, ᱡᱳᱱᱟᱞ, ᱡᱮᱞᱟ ᱥᱛᱚᱨ ᱫᱷᱟᱹᱵᱤᱡ ᱡᱟᱦᱟᱸ ᱞᱮᱠᱟ ᱦᱩᱭᱩᱜ ᱞᱟᱹᱠ ᱠᱟᱱᱟ, ᱚᱱᱟ ᱠᱚᱨᱮᱱᱟᱜ ᱦᱚᱸ ᱠᱤᱱᱛᱩ ᱜᱷᱟᱴᱛᱤ ᱧᱮᱞᱚᱜ ᱠᱟᱱᱟ᱾ ᱛᱚ ᱚᱱᱟ ᱠᱚᱦᱚᱸ ᱟᱵᱚ ᱛᱟᱞᱟᱨᱮ ᱠᱚᱢᱤᱭᱩᱱᱤᱠᱮᱥᱚᱱ ᱥᱚᱵ ᱛᱷᱮᱠᱮ ᱢᱟᱨᱟᱝ ᱡᱤᱱᱤᱥ ᱠᱟᱱᱟ, ᱟᱨ ᱚᱱᱟ ᱢᱟᱫᱽᱫᱷᱚᱢ ᱛᱮᱜᱮ ᱠᱟᱹᱢᱤ ᱨᱮᱭᱟᱜ ᱢᱤᱫᱴᱮᱱ ᱮᱱᱟᱨᱡᱤ ᱦᱚᱸ ᱵᱟᱲᱦᱟᱜᱼᱟ᱾ ᱢᱮᱱᱠᱷᱟᱱ ᱟᱵᱚ ᱱᱚᱣᱟ ᱯᱞᱟᱴᱯᱷᱚᱨᱢ ᱨᱮ ᱟᱵᱚ ᱛᱟᱞᱟ ᱨᱮᱱᱟᱜ ᱚᱱᱠᱟᱱᱟᱜ ᱠᱚᱢᱤᱭᱩᱱᱤᱠᱮᱥᱚᱱ ᱵᱮᱱᱟᱣ ᱨᱟᱠᱟᱵᱚᱜ ᱞᱮᱠᱟᱱᱟᱜ ᱠᱳᱱᱳ ᱠᱟᱛᱷᱟ ᱠᱚ, ᱨᱤᱯᱳᱨᱴ ᱠᱚᱦᱚᱸ ᱪᱮᱫ ᱠᱚᱦᱚᱸ ᱵᱟᱭ ᱦᱤᱡᱩᱜ ᱠᱟᱱᱟ᱾ ᱛᱚ ᱟᱵᱚ ᱪᱮᱥᱴᱟᱭ ᱢᱟᱵᱚ ᱟᱵᱚᱱᱟᱜ ᱱᱚᱣᱟ ᱯᱞᱟᱴᱯᱷᱚᱨᱢ ᱱᱚᱰᱮ ᱟᱯᱟᱱ ᱟᱹᱯᱤᱱᱟᱜ ᱠᱟᱹᱢᱤ ᱦᱚᱨᱟ ᱥᱟᱶᱛᱮ ᱟᱵᱚᱱᱟᱜ ᱱᱚᱣᱟ ᱠᱟᱹᱢᱤ ᱦᱚᱨᱟ ᱱᱟᱯᱟᱭ ᱛᱮ ᱥᱟᱠᱥᱮᱥ ᱞᱟᱹᱜᱤᱫ ᱛᱮ ᱵᱤᱪᱟᱹᱨ ᱠᱚ ᱨᱚᱲ ᱨᱟᱠᱟᱵ ᱢᱟᱵᱚ᱾ ᱟᱵᱚᱨᱮᱱ ᱵᱤᱢᱚᱫᱟ, ᱟᱵᱚᱨᱮᱱ ᱥᱮᱱᱴᱨᱟᱞ ᱥᱚᱝᱡᱳᱡᱚᱠ ᱱᱚᱰᱮ ᱦᱚᱦᱚᱭᱮᱫᱟᱭ, ᱟᱹᱰᱤ ᱠᱷᱚᱱᱮ ᱦᱚᱦᱚᱭᱮᱫᱟ, ᱦᱟᱹᱱᱤ ᱱᱟᱹᱭ ᱦᱚᱦᱚ ᱟᱵᱚ ᱠᱟᱱᱟ, ᱨᱚᱲ ᱯᱮ, ᱨᱚᱲ ᱛᱟᱵᱚᱱ ᱯᱮ, ᱨᱤᱯᱳᱨᱴ ᱠᱚ ᱞᱟᱹᱭ ᱛᱟᱵᱚᱱ ᱯᱮ᱾ ᱱᱚᱣᱟ ᱫᱚ ᱟᱹᱰᱤ ᱫᱩᱠ ᱟᱨ ᱠᱚᱥᱴᱚ ᱵᱩᱡᱷᱟᱹᱜ ᱠᱟᱱᱟ᱾ ᱟᱫᱚ ᱟᱵᱚᱨᱮᱱ ᱥᱮᱱᱴᱨᱟᱞ ᱞᱤᱰᱟᱨ ᱦᱚᱦᱚᱭᱮᱫᱟᱭ, ᱢᱮᱱᱠᱷᱟᱱ ᱚᱱᱟ ᱪᱮᱛᱟᱱ ᱨᱮ ᱟᱵᱚᱱᱟᱜ ᱡᱟᱦᱟᱸ ᱨᱮᱥᱯᱚᱱᱥ ᱥᱮ ᱡᱟᱦᱟᱸ ᱞᱮᱠᱟ ᱢᱤᱫᱴᱮᱱ, ᱪᱮᱫ ᱤᱧ ᱞᱟᱹᱭᱟ, ᱢᱟᱨᱟᱝ ᱦᱚᱲ ᱞᱮᱠᱟᱛᱮ ᱢᱟᱹᱱ ᱮᱢ ᱨᱮᱭᱟᱜ ᱡᱟᱦᱟᱸ ᱢᱟᱱᱚᱥᱤᱠᱚᱛᱟ, ᱱᱚᱣᱟ ᱦᱚᱸ ᱜᱷᱟᱴᱛᱤ ᱠᱤᱱᱛᱩ ᱟᱵᱚ ᱛᱟᱞᱟᱨᱮ ᱧᱮᱞᱚᱜᱚᱜ ᱠᱟᱱᱟ᱾ ᱢᱮᱱᱠᱷᱟᱱ ᱱᱚᱣᱟ ᱫᱚ ᱟᱵᱚ ᱥᱮᱸᱜᱮᱞ ᱨᱮᱱ ᱠᱟᱹᱢᱤᱭᱟᱹ ᱴᱷᱮᱱ ᱮᱠᱟᱞ ᱜᱮ ᱱᱟᱯᱟᱭ ᱫᱚ ᱵᱟᱝ ᱠᱟᱱᱟ᱾ ᱟᱵᱚ ᱥᱟᱹᱨᱤ ᱩᱛᱟᱹᱨ ᱛᱮ ᱱᱚᱣᱟ ᱜᱚᱢᱠᱮᱭᱟᱜ ᱥᱮᱸᱜᱮᱞ ᱚᱵᱷᱤᱡᱟᱱ ᱨᱮᱭᱟᱜ ᱢᱚᱛᱟᱫᱚᱨᱥᱚ ᱨᱮ ᱠᱤᱱᱛᱩ ᱟᱵᱚ ᱯᱚᱨᱤᱥᱠᱟᱨ ᱛᱮ ᱵᱟᱵᱚ ᱥᱮᱴᱮᱨ ᱟᱠᱟᱱᱟ, ᱥᱮ ᱟᱵᱚᱱᱟᱜ ᱢᱚᱱᱮ ᱨᱮ ᱡᱟᱭᱜᱟ ᱵᱟᱵᱚ ᱮᱢ ᱫᱟᱲᱮ ᱟᱠᱟᱫ ᱛᱮᱜᱮ ᱟᱵᱚ ᱠᱤᱱᱛᱩ ᱱᱚᱝᱠᱟ ᱤᱭᱟᱹ ᱠᱚᱵᱚ ᱧᱮᱞ ᱧᱟᱢ ᱦᱚᱪᱚᱭᱮᱫᱟ᱾ ᱟᱫᱚ ᱡᱟᱠ, ᱟᱵᱚ ᱛᱟᱞᱟ ᱨᱮᱜᱮ ᱟᱵᱚ ᱥᱩᱫᱷᱟᱹᱨᱚᱜ ᱦᱩᱭᱩᱜᱼᱟ, ᱟᱨ ᱟᱵᱚ ᱜᱮ ᱵᱷᱩᱞ ᱠᱟᱛᱮ ᱜᱮ ᱱᱟᱯᱟᱭᱟᱜ ᱵᱚ ᱥᱮᱬᱟᱭᱟ᱾ ᱚᱱᱟ ᱞᱮᱠᱟᱛᱮ ᱟᱵᱚ ᱨᱚᱲ ᱟᱵᱚᱱ, ᱨᱚᱲ ᱠᱟᱛᱮ ᱡᱟᱦᱟᱸ ᱡᱩᱫᱤ ᱵᱷᱩᱞ ᱦᱩᱭ ᱜᱚᱫᱚᱜ, ᱟᱵᱚ ᱜᱚᱢᱠᱮ ᱢᱮᱱᱟᱭᱟ, ᱥᱩᱫᱷᱟᱹᱨ ᱟᱵᱚᱱᱟᱭ᱾ ᱛᱚ ᱱᱚᱝᱠᱟ ᱞᱮᱠᱟ ᱠᱟᱛᱮ ᱜᱮ ᱱᱚᱰᱮ ᱟᱵᱚ ᱵᱤᱪᱟᱹᱨ ᱦᱚᱸᱵᱚ ᱥᱮᱬᱟᱭᱟ ᱟᱨ ᱥᱚᱢᱟᱡᱽ ᱨᱮᱱ ᱦᱚᱲ ᱱᱟᱯᱟᱭ ᱵᱤᱪᱟᱹᱨ ᱱᱚᱰᱮ ᱠᱷᱚᱱ ᱥᱮᱬᱟ ᱠᱟᱛᱮ ᱵᱚ ᱟᱨᱡᱤ ᱫᱟᱲᱮᱭᱟᱠᱚ᱾ ᱟᱥᱚᱜ ᱟᱹᱧ ᱥᱟᱱᱟᱢ ᱠᱚᱜᱮ ᱠᱟᱛᱷᱟ ᱠᱚᱵᱚ ᱟᱸᱡᱚᱢ ᱧᱟᱢ ᱠᱮᱜᱼᱟ᱾ ᱟᱨ ᱚᱱᱟ ᱞᱮᱠᱟᱛᱮ ᱢᱟ ᱠᱟᱛᱷᱟ ᱠᱚᱵᱚ ᱫᱚᱦᱚ ᱤᱫᱤᱭᱟ᱾ ᱟᱫᱚ ᱦᱚᱦᱚ ᱫᱚ ᱡᱮᱱᱚ ᱵᱤᱢᱩ ᱫᱟ ᱟᱵᱚᱨᱮᱱ ᱥᱮᱱᱴᱨᱟᱞ ᱥᱚᱝᱡᱳᱡᱚᱠ ᱵᱟᱨᱮ ᱵᱟᱨᱮ ᱱᱚᱝᱠᱟ ᱫᱚ ᱟᱞᱚ ᱦᱚᱦᱚ ᱦᱩᱭᱟᱭ ᱢᱟ᱾ ᱟᱨ ᱡᱟᱦᱟᱸᱭ ᱜᱮ ᱥᱚᱧᱪᱟᱞᱚᱠ ᱨᱮᱠᱚ ᱛᱟᱦᱮᱱ ᱛᱟᱵᱚᱱᱟ, ᱱᱚᱣᱟ ᱟᱹᱰᱤ ᱢᱚᱱᱮᱨᱮ ᱟᱡᱷᱟᱴ ᱵᱩᱡᱷᱟᱹᱜᱼᱟ ᱡᱮ ᱱᱩᱱᱟᱹᱜ ᱦᱚᱦᱚ ᱠᱟᱛᱮ ᱨᱮᱦᱚᱸ, ᱱᱩᱱ ᱫᱷᱟᱣ ᱱᱚᱝᱠᱟ ᱢᱮᱱ ᱠᱟᱛᱮ ᱨᱮᱦᱚᱸ ᱚᱠᱚᱭ ᱦᱚᱸ ᱵᱟᱝᱠᱚ ᱦᱤᱡᱩᱜ ᱠᱟᱱᱟ ᱨᱚᱲ ᱞᱟᱹᱜᱤᱫ ᱛᱮ᱾ ᱪᱮᱫ ᱞᱮᱠᱟ ᱪᱚᱝ ᱢᱚᱱᱮᱨᱮ ᱠᱤᱱᱛᱩ ᱠᱷᱩᱵ ᱠᱷᱟᱨᱟᱯ ᱵᱩᱡᱷᱟᱹᱜᱼᱟ, ᱢᱟᱱᱮ ᱤᱧ ᱫᱩᱧ ᱵᱩᱡᱷᱟᱹᱣ ᱛᱟᱦᱮᱱᱟ᱾ ᱟᱥᱚᱜ ᱟᱹᱧ ᱡᱷᱚᱛᱚ ᱦᱚᱲ ᱜᱮ ᱚᱱᱠᱟ ᱠᱚ ᱵᱩᱡᱷᱟᱹᱣᱟ᱾ ᱛᱚ ᱱᱚᱣᱟ ᱠᱚ ᱥᱟᱱᱟᱢ ᱠᱚ ᱩᱭᱦᱟᱹᱨ ᱠᱟᱛᱮ ᱢᱟ ᱵᱤᱪᱟᱹᱨ ᱠᱚ ᱠᱟᱛᱷᱟ ᱠᱚᱵᱚ ᱫᱚᱦᱚ ᱤᱫᱤ ᱢᱟ᱾ ᱱᱤᱭᱟᱹ ᱟᱥ ᱫᱚᱦᱚ ᱠᱟᱛᱮ ᱜᱮ ᱥᱟᱱᱟᱢ ᱠᱚ ᱫᱚᱦᱲᱟ ᱛᱮ ᱡᱚᱦᱟᱨ ᱮᱢ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱮᱫ ᱛᱟᱵᱚᱱᱟ᱾ ᱛᱚ ᱥᱩᱵᱷᱟᱥ ᱪᱚᱱᱫᱨᱚ ᱢᱟᱱᱰᱤ ᱟᱵᱚ ᱛᱟᱞᱟᱨᱮ ᱠᱟᱛᱷᱟ ᱠᱚ ᱵᱤᱪᱟᱹᱨ ᱠᱚ ᱫᱚᱦᱚ ᱠᱮᱫ, ᱟᱹᱰᱤ ᱥᱟᱨᱦᱟᱣ ᱟᱨ ᱡᱚᱦᱟᱨ᱾ ᱢᱟ ᱚᱱᱟ ᱞᱮᱠᱟᱜᱮ ᱱᱚᱜᱼᱚᱭ ᱥᱩᱵᱷᱟᱥ ᱛᱤᱠᱤᱱ ᱟᱹᱠᱤᱱ ᱞᱮᱠᱟᱛᱮ ᱡᱟᱦᱟᱸ ᱜᱮ ᱠᱟᱛᱷᱟ ᱠᱤᱱ ᱫᱚᱦᱚ ᱠᱮᱜᱼᱟ, ᱛᱚ ᱚᱱᱟ ᱞᱮᱠᱟᱛᱮ ᱟᱵᱚ ᱡᱮᱛᱮ ᱦᱚᱲ ᱡᱟᱦᱟᱱᱟᱜ ᱵᱟᱝ ᱡᱟᱦᱟᱱᱟᱜ ᱵᱤᱪᱟᱹᱨ ᱢᱮᱱᱟᱜᱼᱟ, ᱟᱨ ᱜᱚᱢᱠᱮ ᱥᱟᱞᱟᱜ ᱱᱩᱱᱟᱹᱜ ᱫᱤᱱ ᱵᱚᱱ ᱛᱟᱦᱮᱸᱭᱮᱱᱟ, ᱵᱚᱱ ᱟᱸᱡᱚᱢᱮᱜᱼᱟ ᱥᱮᱛᱟᱜ ᱟᱹᱭᱩᱵ, ᱟᱫᱚ ᱚᱱᱟ ᱵᱤᱪᱟᱹᱨ ᱠᱚᱦᱚᱸ ᱡᱩᱫᱤ ᱵᱟᱵᱚᱱ ᱮᱢ ᱫᱟᱲᱮᱭᱟᱜᱼᱟ, ᱮᱱᱠᱷᱟᱱ ᱢᱟ ᱵᱟᱹᱠᱤ ᱦᱚᱲ ᱪᱮᱫ ᱞᱮᱠᱟ ᱠᱚ ᱪᱮᱫᱚᱜᱼᱟ, ᱪᱮᱫ ᱞᱮᱠᱟ ᱠᱚ ᱨᱚᱲᱟ? ᱛᱚ ᱚᱱᱟ ᱤᱫᱤ ᱠᱟᱛᱮ ᱢᱟ ᱟᱵᱚ, ᱢᱟᱱᱮ ᱟᱵᱚᱣᱟᱜ ᱡᱟᱦᱟᱸ ᱜᱮ ᱠᱟᱹᱢᱤ ᱦᱚᱨᱟ ᱠᱚ ᱢᱮᱱᱟᱜᱼᱟ, ᱡᱟᱦᱟᱸ ᱵᱤᱪᱟᱹᱨ ᱠᱚ, ᱚᱱᱟ ᱠᱚᱜᱮ ᱟᱵᱚ ᱵᱚᱱ ᱞᱟᱹᱭ ᱞᱮᱠᱷᱟᱱ ᱴᱷᱤᱠᱚᱜᱼᱟ᱾ ᱟᱫᱚ ᱚᱱᱟ ᱢᱮᱱᱛᱮ ᱢᱟ ᱢᱟᱥᱮ ᱟᱨᱦᱚᱸ ᱛᱚᱵᱮ ᱡᱟᱦᱟᱸ ᱜᱮ ᱞᱤᱰᱟᱨᱥ ᱢᱮᱱᱟᱜ ᱠᱚᱣᱟ, ᱛᱚ ᱵᱟᱹᱠᱤ ᱢᱟ ᱟᱯᱟᱱ ᱟᱹᱯᱤᱱ ᱡᱮᱞᱟ ᱡᱳᱱ ᱨᱮᱭᱟᱜ ᱠᱟᱛᱷᱟ ᱠᱚ, ᱨᱤᱯᱳᱨᱴ ᱠᱚ, ᱪᱮᱫ ᱠᱚ ᱠᱟᱹᱢᱤ ᱪᱟᱞᱟᱜ ᱠᱟᱱᱟ ᱵᱟᱭ ᱪᱟᱞᱟᱜ ᱠᱟᱱᱟ, ᱚᱱᱟ ᱦᱚᱸᱵᱚᱱ ᱞᱟᱹᱭᱟ, ᱪᱮᱫ ᱠᱚ ᱮᱴᱠᱮᱴᱚᱬᱮ ᱢᱮᱱᱟᱜ ᱠᱟᱱᱟ, ᱚᱱᱟ ᱦᱚᱸᱵᱚᱱ ᱞᱟᱹᱭᱟ᱾ ᱡᱟᱹᱨᱩᱲ ᱡᱟᱦᱟᱱ ᱵᱤᱪᱟᱹᱨ ᱫᱚ ᱮᱢ ᱛᱮᱜᱮ ᱦᱩᱭᱩᱜᱼᱟ, ᱵᱤᱪᱟᱹᱨ ᱢᱮᱱᱟᱜ ᱜᱮᱭᱟ᱾ ᱟᱫᱚ ᱢᱟ ᱴᱷᱤᱠ ᱜᱮᱭᱟ, ᱛᱚ ᱵᱟᱹᱠᱤ ᱞᱤᱰᱟᱨᱥ ᱠᱚ ᱢᱟ᱾ ᱢᱟ ᱛᱟᱵᱚ ᱱᱚᱣᱟ ᱟᱵᱚ ᱟᱹᱫᱤᱵᱟᱹᱥᱤ ᱠᱚᱣᱟᱜ ᱱᱚᱣᱟ ᱫᱚ ᱢᱤᱫᱴᱟᱝ ᱫᱩᱨᱜᱩᱱ ᱜᱮ ᱠᱟᱱᱟ᱾ ᱱᱤᱛᱚᱜ ᱜᱮ ᱫᱤᱠᱩ ᱛᱟᱞᱟ ᱨᱮ ᱠᱷᱟᱱ ᱩᱱᱠᱩ ᱠᱚ ᱨᱮᱯᱮᱡᱼᱟ ᱨᱚᱲ ᱞᱟᱹᱜᱤᱫ, ᱤᱧ ᱢᱚᱠᱟ ᱵᱟᱹᱧ ᱧᱟᱢ ᱞᱮᱜᱼᱟ, ᱱᱩᱭ ᱢᱮᱱᱟ ᱨᱮ ᱤᱧ ᱢᱟᱱᱮ ᱥᱚᱢᱚᱭ ᱵᱟᱯᱮ ᱮᱢ ᱫᱟᱲᱮᱭᱟᱜ ᱛᱤᱧᱟ᱾ ᱞᱮᱠᱤᱱ ᱟᱵᱚ ᱫᱚ ᱦᱚᱦᱚ ᱠᱟᱛᱮᱫ ᱦᱚᱸ ᱜᱚᱝ ᱦᱚᱸ ᱵᱟᱹᱱᱩᱜ ᱟᱱᱟᱝ᱾ ᱟᱪᱪᱷᱟ, ᱴᱷᱤᱠ ᱜᱮᱭᱟ, ᱱᱚᱝᱠᱟ ᱚᱵᱚᱥᱛᱷᱟ ᱨᱮ ᱢᱮᱱᱟᱹᱧᱟ, ᱵᱟᱹᱧ ᱨᱚᱲ ᱫᱟᱲᱮᱭᱟᱜᱼᱟ᱾ ᱛᱚ ᱡᱟᱦᱟᱱᱟᱜ ᱜᱮ ᱦᱮᱸ ᱦᱚᱸ ᱞᱟᱹᱭ ᱞᱮᱠᱷᱟᱱ ᱚᱱᱟ ᱴᱷᱤᱠᱚᱜᱼᱟ᱾ ᱟᱫᱚ ᱚᱱᱟ ᱤᱫᱤ ᱠᱟᱛᱮᱫ ᱢᱟ ᱛᱚᱵᱮ ᱵᱟᱹᱠᱤ ᱞᱤᱰᱟᱨᱥ ᱠᱚ ᱢᱟ ᱞᱟᱹᱭ ᱦᱩᱭᱩᱜᱼᱟ, ᱟᱵᱚᱣᱟᱜ ᱵᱤᱪᱟᱹᱨ ᱠᱚ ᱨᱤᱯᱳᱨᱴ ᱠᱚ ᱞᱟᱹᱭᱟ᱾ ᱟᱪᱪᱷᱟ, ᱱᱤᱛᱚᱜ ᱫᱚ ᱜᱚᱢᱠᱮᱭᱟᱜ ᱠᱟᱛᱷᱟ ᱵᱚᱱ ᱟᱸᱡᱚᱢᱟ᱾ ᱴᱷᱤᱠ ᱜᱮᱭᱟ᱾ ᱥᱟᱱᱟᱢ ᱠᱚ ᱡᱚᱦᱟᱨ᱾ ᱟᱪᱪᱷᱟ, ᱤᱧ ᱢᱤᱫᱴᱟᱝ ᱥᱩᱥᱟᱱᱛ ᱯᱨᱮᱥ ᱥᱴᱮᱴᱢᱮᱱᱴ ᱤᱧ ᱵᱮᱱᱟᱣ ᱟᱠᱟᱫᱼᱟ, ᱜᱟᱯᱟ ᱚᱱᱟ ᱫᱚᱵᱚ ᱨᱤᱞᱤᱡᱟ ᱱᱟᱦᱟᱜ᱾ ᱚᱱᱟ ᱛᱷᱚᱲᱟ ᱯᱟᱲᱦᱟᱣ ᱠᱟᱛᱮᱧ ᱟᱸᱡᱚᱢ ᱟᱯᱮ ᱠᱟᱱᱟ, ᱛᱟᱠᱤ ᱡᱟᱦᱟᱱ ᱯᱚᱭᱮᱱᱴ ᱡᱩᱫᱤ ᱯᱩᱪᱩᱡᱚᱜ ᱠᱷᱟᱱ ᱚᱱᱟ ᱨᱮᱵᱚ ᱥᱮᱞᱮᱫ ᱫᱟᱲᱮᱭᱟᱜᱼᱟ᱾ ᱦᱮᱢᱚᱱᱛ ᱥᱚᱨᱠᱟᱨ, संताली को प्रथम राजभाषा का दर्जा दो, नहीं तो गद्दी छोड़ो। इस मुद्दे पर आदिवासी सेंगेल अभियान सोमवार 17/7/23 को झारखंड के सभी जिला मुख्यालयों में सरकार का पुतला दहन करेगा। तत्पश्चात सोमवार 31/7/23 को सभी जिला मुख्यालयों में धरना प्रदर्शन कर राज्यपाल के नाम उपायुक्त, डीएम को ज्ञापन प्रदान करेगा। पुतला दहन, धरना प्रदर्शन और ज्ञापन पत्र के माध्यम से हेमंत सरकार से निम्न सवालों का जवाब मांगा जाएगा। एक, अब तक अनुच्छेद 345 के तहत संताली भाषा को झारखंड की प्रथम राजभाषा का दर्जा क्यों नहीं दिया? दो, क्यों जेएमएम के एमएलए एमपी ओलचिकी लिपि का विरोध करते हैं? तीन, क्यों मारंग बुरु को 5/1/23 को जैनों के हाथों बेच दिया? चार, क्यों सरना धर्म कोड की जगह सरना आदिवासी धर्म कोड बिल पास कर बिना राज्यपाल के हस्ताक्षर के दिल्ली भेजा, जनता को ठगा? क्यों कुर्मी महतो को 8/2/18 को आदिवासी बनाने? छह, क्यों सीएनटी एसपीटी कानून का गला घोंटकर 23/3/2021 को शहरी विकास के नाम पर लैंड पूल बिल पास किया है? सात, क्यों वीर शहीद सिद्धू मुर्मू के वंशज रामेश्वर मुर्मू की संदिग्ध हत्या 12/6/2020 के मामले पर वोट बैंक की लोभ लालच में सीबीआई जांच नहीं किया? आठ, जब स्थानीयता लागू नहीं कर सकता है, तो प्रखंडवार नियोजन नीति क्यों लागू नहीं करता है? नौ, क्यों आदिवासी स्वशासन व्यवस्था में जनतांत्रिक और संवैधानिक सुधार की पहल करने की बजाय परंपरा के नाम से नशापान, अंधविश्वास, डायन प्रथा, महिला विरोधी मानसिकता, वोट को हड़िया दारू चखना रुपयों में खरीद बिक्री आदि रखना चाहते हैं? ᱱᱚᱴᱤ ᱯᱚᱭᱮᱱᱴ ᱤᱧ ᱚᱞ ᱨᱟᱠᱟᱵ ᱠᱮᱜᱼᱟ᱾ ᱟᱨ ᱢᱤᱫᱴᱟᱝ 10, ᱟᱨ ᱢᱤᱫᱴᱟᱝ ᱯᱚᱭᱮᱱᱴ ᱵᱚ ᱢᱮᱥᱟ ᱠᱟᱜ ᱠᱷᱟᱱ 10ᱴᱤ ᱯᱚᱭᱮᱱᱴ ᱪᱮᱛᱟᱱ ᱨᱮ ᱡᱚᱵᱟᱵ ᱵᱚ ᱠᱚᱭᱮ ᱠᱟᱱᱟ᱾ बताओ, क्यों राजभाषा अब तक नहीं बनाया धरती छोड़ो। ᱛᱚ ᱴᱷᱤᱠ ᱜᱮ ᱟᱸᱡᱚᱢ ᱮᱱᱟ ᱛᱟᱵᱚ? ᱦᱳᱭ ᱥᱟᱦᱮᱵ, ᱦᱚᱸ ᱟᱸᱡᱚᱢ ᱮᱱᱟ᱾ ᱴᱷᱤᱠ ᱜᱮ ᱟᱸᱡᱚᱢ ᱮᱱᱟ ᱪᱮ ᱵᱟᱭ ᱟᱸᱡᱚᱢ ᱞᱮᱱᱟ? ᱟᱸᱡᱚᱢ ᱮᱱᱟ ᱥᱟᱨ᱾ ᱴᱷᱤᱠ ᱜᱮ ᱟᱸᱡᱚᱢ ᱮᱱᱟ, ᱤᱧ ᱢᱟ ᱴᱷᱤᱠ ᱜᱤᱧ ᱟᱸᱡᱚᱢ ᱠᱮᱜᱼᱟ, ᱵᱟᱹᱠᱤ ᱠᱚᱜᱮ ᱛᱚᱵᱮ ᱪᱮᱫ ᱞᱮᱠᱟ? ᱦᱮᱸ, ᱛᱚᱵᱮ ᱟᱸᱡᱚᱢᱮᱱ ᱜᱮᱭᱟ ᱯᱟᱞᱮ᱾ ᱛᱚ ᱱᱤᱛᱟᱜ ᱜᱟᱞᱢᱟᱨᱟᱣ ᱨᱮ ᱱᱚᱣᱟ ᱦᱚᱸ ᱱᱟᱜ ᱵᱚ ᱪᱟᱨᱪᱟ ᱧᱚᱜᱟ ᱡᱮ ᱤᱧᱟᱹᱜ ᱪᱮᱥᱴᱟ ᱛᱮ ᱱᱚᱴᱤ ᱤᱢᱯᱚᱨᱴᱮᱱᱴ ᱯᱚᱭᱮᱱᱴ ᱤᱧ ᱫᱚᱦᱚ ᱠᱮᱜᱼᱟ, ᱟᱨ ᱢᱤᱫᱴᱟᱝ 10 ᱱᱚᱢᱵᱚᱨ ᱦᱚᱸ ᱢᱤᱫᱴᱟᱝ ᱵᱚ ᱥᱮᱞᱮᱫ ᱠᱟᱜᱼᱟ᱾ ᱤᱱᱟᱹᱠᱷᱟᱱ 10 ᱯᱚᱭᱮᱱᱴ ᱨᱮ ᱟᱵᱚ ᱡᱷᱟᱲᱠᱷᱚᱸᱰ ᱥᱚᱨᱠᱟᱨ, ᱦᱮᱢᱟᱱᱛ ᱥᱚᱨᱮᱱ, JMM ᱥᱚᱨᱠᱟᱨ ᱵᱚ ᱜᱷᱮᱨᱟᱣᱮᱭᱟ ᱡᱮ ᱱᱚᱣᱟ ᱠᱚᱢ ᱜᱩᱞᱢᱟᱞᱮᱜᱼᱟ, ᱟᱢ ᱫᱚ ᱜᱟᱹᱫᱤ ᱠᱷᱟᱹᱞᱤ ᱢᱮ᱾ ᱟᱨ ᱚᱱᱟ ᱞᱟᱹᱜᱤᱫ 17 ᱡᱩᱞᱟᱭ ᱯᱩᱛᱞᱟ ᱫᱟᱦᱚᱱ, 31 ᱡᱩᱞᱟᱭ ᱡᱤᱞᱟ ᱢᱩᱠᱷᱭᱟᱞᱚᱭ ᱨᱮ ᱫᱷᱟᱨᱱᱟ ᱯᱨᱚᱫᱚᱨᱥᱚᱱ᱾ ᱟᱨ ᱟᱵᱚ ᱯᱩᱨᱟᱹ ᱥᱟᱯᱲᱟᱜ ᱢᱟ, ᱛᱷᱚᱲᱟ ᱛᱟᱠᱟᱛ ᱵᱚ ᱫᱮᱠᱷᱟᱣᱟ᱾ ᱟᱨ ᱜᱟᱯᱟ ᱠᱚᱛᱮ ᱜᱮ ᱱᱚᱣᱟ ᱵᱚ ᱨᱤᱞᱤᱡᱽ ᱠᱟᱜᱼᱟ᱾ ᱤᱱᱟᱹᱠᱷᱟᱱ ᱪᱮᱫ ᱪᱮᱠᱟᱜᱼᱟ? ᱱᱩᱠᱩ ᱚᱞᱪᱤᱠᱤ ᱦᱩᱞ ᱵᱟᱹᱭᱥᱤ ᱠᱚ ᱵᱚᱱᱫᱚ ᱠᱮᱫᱟ ᱛᱮᱦᱮᱧ, ᱠᱚᱢ ᱵᱮᱥᱤ ᱡᱟᱦᱟᱸ ᱜᱮ, ᱞᱮᱠᱤᱱ ᱢᱩᱫᱽᱫᱟ ᱫᱚ ᱦᱟᱭᱞᱟᱭᱤᱴ ᱮᱱᱟ, ᱚᱞᱪᱤᱠᱤ ᱧᱩᱛᱩᱢ ᱛᱮ ᱥᱟᱱᱛᱟᱞᱤ ᱨᱟᱡᱽᱵᱷᱟᱥᱟ᱾ ᱛᱚ ᱱᱚᱣᱟ ᱪᱮᱛᱟᱱ ᱨᱮ ᱟᱨᱦᱚᱸ ᱥᱮᱸᱜᱮᱞ ᱨᱮ ᱟᱵᱚ ᱥᱩᱱᱩᱢ ᱵᱚ ᱫᱩᱞ ᱡᱩᱴᱤᱡᱟ, ᱫᱷᱟᱹᱣ ᱫᱷᱟᱹᱜ ᱢᱟ᱾ ᱤᱱᱟᱹᱠᱷᱟᱱ ᱱᱩᱠᱩ ᱫᱚ ᱜᱟᱹᱫᱤ ᱪᱷᱚᱲᱚ ᱦᱟᱹᱵᱤᱡ ᱵᱟᱞᱟ ᱫᱚ ᱵᱟᱝ ᱠᱚ ᱛᱟᱦᱮᱸ ᱠᱟᱱᱟ᱾ ᱱᱩᱠᱩ ᱫᱚ ᱚᱞᱪᱤᱠᱤ ᱢᱟᱱᱱᱚᱛᱟ ᱫᱚ, ᱱᱩᱠᱩ ᱫᱚ ᱥᱟᱱᱛᱟᱞᱤ ᱨᱟᱡᱽᱵᱷᱟᱥᱟ ᱢᱟᱱᱱᱚᱛᱟ ᱵᱟᱞᱟ ᱫᱚᱠᱚ ᱵᱟᱝ ᱠᱟᱱᱟ᱾ ᱞᱮᱠᱤᱱ ᱚᱞᱪᱤᱠᱤ ᱢᱟᱱᱱᱚᱛᱟ ᱛᱮ ᱯᱮᱯᱟᱨ ᱫᱚ ᱱᱟᱦᱟᱜ ᱥᱟᱱᱛᱟᱞᱤ ᱨᱟᱡᱽᱵᱷᱟᱥᱟ ᱜᱮᱠᱚ ᱚᱞ ᱠᱟᱜᱼᱟ᱾ ᱤᱱᱟᱹᱠᱷᱟᱱ ᱚᱱᱟ ᱦᱟᱭᱞᱟᱭᱤᱴᱚᱜᱼᱟ᱾ ᱟᱨ ᱱᱩᱠᱩ ᱫᱚ ᱦᱮᱢᱟᱱᱛ ᱥᱚᱨᱮᱱ ᱜᱟᱹᱫᱤ ᱪᱷᱚᱲᱚ ᱵᱟᱞᱟ ᱫᱚᱠᱚ ᱵᱟᱝ ᱠᱟᱱᱟ᱾ ᱚᱠᱚᱭ ᱠᱚ ᱠᱚᱭᱮ ᱠᱟᱱᱟ ᱚᱞᱪᱤᱠᱤ ᱢᱟᱱᱱᱚᱛᱟ, ᱚᱱᱟ ᱦᱚᱸ ᱵᱟᱠᱚ ᱵᱟᱰᱟᱭᱟ᱾ ᱟᱫᱚ ᱱᱚᱣᱟ ᱠᱚ ᱟᱫᱷᱟᱨ ᱛᱮ ᱟᱵᱚᱣᱟᱜ 17 ᱡᱩᱞᱟᱭ ᱟᱨ 31 ᱡᱩᱞᱟᱭᱟᱜ ᱠᱟᱨᱡᱚᱠᱨᱚᱢ ᱫᱚ ᱯᱩᱨᱟᱹ ᱡᱷᱟᱲᱠᱷᱚᱸᱰ ᱨᱟᱡᱽ ᱨᱮ ᱱᱚᱣᱟ ᱪᱟᱨᱪᱟ ᱨᱮᱭᱟᱜ ᱵᱤᱥᱚᱭ ᱵᱮᱱᱟᱜ᱾ ᱴᱷᱤᱠ ᱜᱮᱭᱟ, ᱱᱤᱛ ᱡᱚᱠᱷᱟ ᱫᱚ ᱱᱚᱣᱟ ᱜᱮ᱾ ᱟᱯᱮ ᱥᱟᱢᱟᱝ ᱨᱤᱧ ᱥᱚᱫᱚᱨ ᱠᱮᱜᱼᱟ᱾ ᱱᱚᱣᱟ ᱵᱤᱪᱟᱹᱨ ᱠᱟᱛᱮ ᱞᱟᱹᱭ ᱯᱮ᱾ ᱟᱪᱪᱷᱟ, ᱢᱟ ᱛᱟᱵᱚᱱ ᱱᱚᱜᱼᱚᱭ ᱜᱚᱢᱠᱮ ᱟᱵᱚ ᱛᱟᱞᱟᱨᱮ ᱵᱤᱪᱟᱹᱨ ᱮ ᱫᱚᱦᱚ ᱠᱮᱜᱼᱟᱭ, ᱟᱨ 17 ᱡᱩᱞᱟᱭ ᱟᱨ 31 ᱡᱩᱞᱟᱭ ᱨᱮᱭᱟᱜ, ᱟᱨ ᱚᱱᱟ ᱪᱮᱛᱟᱱ ᱨᱮ ᱢᱩᱫᱽᱫᱟ ᱠᱚᱦᱚᱸᱭ ᱞᱟᱹᱭ ᱠᱮᱜᱼᱟ ᱱᱚᱴᱤ᱾ ᱟᱫᱚ ᱚᱱᱟ ᱪᱮᱛᱟᱱ ᱨᱮᱜᱮ ᱢᱟᱥᱮ ᱞᱤᱰᱟᱨᱥ ᱠᱚ ᱛᱟᱵᱚᱱ ᱟᱵᱚᱣᱟᱜ ᱵᱤᱪᱟᱹᱨ ᱵᱚᱱ ᱮᱢᱟ᱾ ᱟᱨ ᱱᱚᱣᱟ ᱤᱧᱟᱹᱜ ᱞᱮᱠᱟᱛᱮ ᱫᱚ ᱟᱹᱰᱤ ᱵᱮᱥ ᱱᱚᱣᱟ ᱠᱟᱨᱡᱚᱠᱨᱚᱢ ᱵᱚᱱ ᱫᱚᱦᱚ ᱟᱠᱟᱫᱼᱟ, ᱟᱨ ᱱᱚᱣᱟ ᱮᱠᱫᱚᱢ ᱠᱮᱴᱮᱡ ᱛᱮ ᱱᱚᱣᱟ ᱵᱚᱱ ᱠᱚᱨᱟᱣᱟ᱾ ᱛᱚ ᱴᱷᱤᱠ ᱜᱮᱭᱟ, ᱢᱟ ᱛᱟᱵᱚ ᱵᱟᱹᱠᱤ ᱞᱤᱰᱟᱨᱥ ᱠᱚ ᱢᱟᱥᱮ ᱟᱵᱚᱣᱟᱜ ᱵᱤᱪᱟᱹᱨ ᱛᱮᱵᱚᱱ ᱫᱚᱦᱚᱭᱟ᱾ ᱦᱮᱞᱳ ᱜᱚᱢᱠᱮ, ᱟᱸᱡᱚᱢᱚᱜ ᱠᱟᱱᱟ? ᱦᱮᱞᱳ᱾ ᱦᱳᱭ, ᱟᱸᱡᱚᱢᱚᱜ ᱠᱟᱱᱟ ᱨᱚᱵᱤᱱᱟᱨᱟᱭᱚᱱ ᱜᱚᱢᱠᱮ᱾ ᱤᱧ ᱨᱚᱵᱤᱱᱟᱨᱟᱭᱚᱱ ᱥᱚᱨᱮᱱ, ᱳᱰᱤᱥᱟ ᱯᱨᱚᱫᱮᱥ ᱵᱩᱫᱽᱫᱷᱤᱡᱤᱵᱤ ᱥᱮᱸᱜᱮᱞ ᱥᱚᱵᱷᱟᱯᱚᱛᱤ ᱟᱨ ᱵᱷᱩᱵᱽᱱᱮᱥᱚᱨ ᱡᱳᱱᱟᱞ ᱠᱚᱢᱤᱴᱤ ᱦᱮᱰ ᱦᱤᱥᱟᱹᱵ ᱛᱮ ᱫᱟᱭᱤᱛᱛᱚ ᱛᱟᱹᱞᱤᱧ᱾ ᱱᱤᱛᱚᱜ ᱥᱤᱸᱜᱟᱹᱲ ᱡᱩᱢ ᱨᱮ ᱡᱚᱲᱟᱣ ᱟᱠᱟᱱ ᱯᱟᱸᱪ ᱯᱚᱱᱚᱛ ᱨᱤᱱ, ᱚᱱᱟ ᱥᱟᱶᱛᱮ ᱟᱨᱦᱚᱸ ᱵᱟᱨᱭᱟ ᱱᱟᱣᱟ ᱢᱮᱥᱟ ᱠᱟᱛᱮ ᱥᱟᱛ ᱯᱚᱱᱚᱛ ᱨᱤᱱ ᱟᱹᱭᱩᱨᱤᱭᱟᱹ ᱠᱚ, ᱦᱩᱞᱜᱟᱹᱨᱤᱭᱟᱹ ᱠᱚ, ᱟᱸᱡᱚᱢᱤᱭᱟᱹ ᱠᱚ, ᱟᱨ ᱟᱵᱚ ᱥᱟᱶᱛᱮ ᱢᱮᱱᱟᱜ ᱠᱤᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱱᱛᱟᱱ ᱥᱟᱞᱠᱷᱟᱱ ᱢᱩᱨᱢᱩ ᱜᱚᱢᱠᱮ ᱟᱨ ᱢᱟᱰᱟᱢ ᱥᱩᱢᱤᱛᱨᱟ ᱢᱩᱨᱢᱩ, ᱟᱨ ᱡᱟᱦᱟᱸ ᱜᱮᱵᱚ ᱱᱤᱛ ᱵᱚ ᱡᱚᱲᱟᱣ ᱟᱠᱟᱱ ᱡᱚᱛᱚ ᱠᱚᱜᱮ ᱟᱹᱞᱤᱧᱟᱜ ᱥᱤᱸᱜᱟᱹᱲ ᱥᱮᱸᱜᱮᱞ ᱡᱚᱦᱟᱨ᱾ ᱟᱫᱚ ᱱᱤᱛᱚᱜ ᱜᱚᱢᱠᱮ ᱛᱤᱠᱤᱱ ᱡᱟᱦᱟᱸ ᱠᱤᱱ ᱫᱚᱦᱚ ᱠᱮᱜᱼᱟ ᱱᱚᱴᱤ ᱯᱚᱭᱮᱱᱴ, ᱟᱫᱚ ᱱᱚᱴᱤ ᱯᱚᱭᱮᱱᱴ ᱫᱚ ᱡᱚᱛᱚ ᱜᱮ ᱟᱵᱚᱣᱟᱜ ᱟᱹᱰᱤ ᱱᱟᱯᱟᱭ ᱯᱚᱭᱮᱱᱴ ᱫᱚᱦᱚ ᱟᱠᱟᱱᱟ᱾ ᱚᱱᱟ ᱫᱚ ᱟᱵᱚ ᱥᱚᱢᱟᱡᱽ ᱨᱮ ᱞᱟᱹᱜᱤᱫ ᱵᱟ ᱟᱵᱚ ᱡᱟᱦᱟᱸ ᱜᱮ ᱥᱟᱱᱛᱟᱲ ᱥᱚᱢᱟᱡᱽ ᱨᱮ ᱢᱮᱱᱟᱜ ᱵᱚᱱ, ᱱᱚᱣᱟ ᱠᱚᱫᱚ ᱡᱚᱛᱚ ᱜᱮ ᱞᱟᱹᱠᱛᱤᱭᱟᱱᱟᱜ ᱡᱤᱱᱤᱥ ᱠᱟᱱᱟ᱾ ᱟᱨ ᱱᱤᱛᱚᱜ ᱢᱮᱱ ᱞᱮᱠᱷᱟᱱ ᱡᱷᱟᱲᱠᱷᱚᱸᱰ ᱥᱚᱨᱠᱟᱨ ᱱᱚᱣᱟ ᱠᱚ ᱵᱟᱭ ᱮᱢᱟᱵᱚᱱ ᱠᱟᱱᱟ᱾ ᱱᱚᱣᱟ ᱠᱚ ᱪᱮᱛᱟᱱ ᱨᱮ ᱟᱵᱚ ᱟᱹᱰᱤ ᱥᱮᱫᱟᱭ ᱠᱷᱚᱱᱟᱜ ᱱᱚᱜᱼᱚᱭ ᱵᱚ ᱪᱷᱩᱴᱟᱹᱣ ᱟᱠᱟᱱᱟ, ᱜᱚᱢᱠᱮ ᱟᱹᱭᱩᱨ ᱟᱠᱟᱫ ᱵᱚᱱᱟ ᱱᱚᱣᱟ ᱤᱫᱤ ᱠᱟᱛᱮ᱾ ᱟᱨ ᱱᱤᱛᱚᱜ ᱱᱚᱣᱟ ᱡᱮ ᱱᱚᱴᱤ ᱯᱚᱭᱮᱱᱴ ᱫᱚᱦᱚ ᱟᱠᱟᱱᱟ, ᱱᱚᱣᱟ ᱫᱚ ᱡᱚᱛᱚ ᱢᱟᱱᱮ ᱟᱵᱚ ᱠᱚᱱᱥᱴᱤᱴᱩᱭᱮᱱᱥᱤ ᱪᱮᱛᱟᱱ ᱨᱮᱭᱟᱜ ᱡᱤᱱᱤᱥ ᱠᱟᱱᱟ, ᱚᱱᱟ ᱠᱚ ᱡᱚᱛᱚ ᱧᱟᱢᱚᱜ ᱨᱮᱭᱟᱜ ᱦᱚᱠᱫᱟᱨ᱾ ᱛᱚ ᱱᱚᱣᱟ ᱫᱚ ᱟᱹᱰᱤ ᱱᱟᱯᱟᱭ, ᱤᱧᱟᱹᱜ ᱩᱭᱦᱟᱹᱨ ᱛᱮ ᱱᱚᱣᱟ ᱟᱹᱰᱤ ᱱᱟᱯᱟᱭ ᱟᱠᱟᱱᱟ ᱟᱨ ᱠᱚᱨᱟᱣ ᱛᱮ ᱫᱚᱨᱠᱟᱨ᱾ ᱱᱚᱝᱠᱟ ᱵᱚ ᱠᱚᱨᱟᱣ ᱞᱮ ᱮᱱᱟᱝ ᱟᱵᱚ ᱡᱷᱟᱲᱠᱷᱚᱸᱰ ᱫᱤᱥᱚᱢ ᱛᱮᱦᱮᱧ ᱫᱩᱞ ᱫᱩᱞᱟᱹᱲ ᱛᱮ ᱦᱩᱭ ᱟᱵᱚᱱᱟ᱾ ᱟᱨ ᱜᱚᱢᱠᱮ ᱛᱤᱠᱤᱱ ᱵᱚᱸᱜᱟ ᱞᱮᱠᱟᱱ ᱦᱚᱲ ᱠᱟᱱᱟ ᱠᱤᱱ, ᱟᱹᱠᱤᱱᱟᱜ ᱫᱤᱢᱟᱜᱽ ᱨᱮ ᱛᱮᱦᱮᱧ ᱵᱚᱸᱜᱟ ᱜᱮ ᱢᱮᱱᱟᱭᱟ ᱵᱟ ᱵᱚᱸᱜᱟ ᱠᱟᱱ ᱜᱮᱭᱟ ᱠᱤᱱ᱾ ᱱᱟᱣᱟ ᱱᱟᱣᱟ ᱯᱚᱭᱮᱱᱴ, ᱱᱟᱣᱟ ᱱᱟᱣᱟ ᱫᱤᱞ ᱫᱟᱲᱮ ᱚᱰᱚᱠᱚᱜ ᱠᱟᱱᱟ᱾ ᱟᱨ ᱟᱵᱚ ᱦᱚᱸᱠᱤᱱ ᱢᱮᱛᱟ ᱵᱚᱱ ᱠᱟᱱᱟ, ᱟᱯᱮ ᱦᱚᱸ ᱥᱟᱦᱚᱥ ᱠᱟᱛᱮ ᱢᱮᱱ ᱯᱮ᱾ ᱱᱚᱣᱟ ᱫᱚ ᱱᱤᱛᱚᱜ ᱫᱚ ᱢᱮᱱ ᱨᱮᱭᱟᱜ ᱵᱚᱛᱚᱨ ᱫᱚ ᱵᱟᱝ ᱠᱟᱱᱟ, ᱢᱮᱱ ᱫᱚᱨᱠᱟᱨ᱾ ᱩᱱᱤ ᱦᱚᱲᱮ ᱵᱩᱡᱷᱟᱹᱣ ᱞᱮᱠᱷᱟᱱᱮ ᱢᱮᱱᱟ, "ᱵᱟᱝᱟ ᱜᱚᱢᱠᱮ, ᱟᱹᱰᱤ ᱱᱟᱯᱟᱭ ᱜᱮᱵᱤᱱ ᱢᱮᱱᱟ, ᱱᱚᱣᱟ ᱫᱚ ᱟᱹᱰᱤ ᱱᱟᱯᱟᱭ ᱡᱤᱱᱤᱥ ᱠᱟᱱ ᱜᱮᱭᱟ᱾" ᱛᱮᱱᱩ ᱟᱵᱚ ᱦᱚᱸ ᱫᱤᱞ ᱠᱮ ᱥᱟᱛ ᱢᱮᱱ ᱫᱚᱨᱠᱟᱨ᱾ ᱛᱮᱱᱩ ᱡᱟᱦᱟᱸ ᱱᱚᱣᱟ ᱥᱴᱮᱯ ᱤᱫᱤ ᱟᱠᱟᱱᱟ 15/7/2023 ᱞᱟᱹᱜᱤᱫ ᱯᱩᱛᱞᱟ ᱫᱚᱦᱚᱱ, ᱱᱚᱣᱟ ᱯᱩᱛᱞᱟ ᱫᱚᱦᱚᱱ ᱢᱟᱫᱽᱫᱷᱚᱢ ᱛᱮ ᱟᱵᱚ ᱴᱤᱵᱷᱤ ᱢᱤᱰᱤᱭᱟ, ᱯᱨᱤᱱᱴ ᱢᱤᱰᱤᱭᱟ ᱵᱟ ᱯᱟᱵᱽᱞᱤᱠ ᱠᱚᱠᱚ ᱧᱮᱞᱟ, ᱧᱮᱞ ᱞᱮᱠᱷᱟᱱ ᱜᱮᱠᱚ ᱵᱟᱲᱟᱭ ᱫᱟᱲᱮᱭᱟᱜᱼᱟ ᱡᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱟᱥᱴᱨᱤᱭᱚ ᱚᱫᱷᱭᱚᱠᱥᱚ ᱥᱟᱞᱠᱷᱟᱱ ᱢᱩᱨᱢᱩ ᱦᱚᱛᱮᱛᱮ ᱪᱮᱫ ᱪᱟᱹᱞᱩ ᱟᱠᱟᱱᱟ, ᱠᱭᱟ ᱦᱳ ᱨᱟᱦᱟ ᱦᱟᱭ, ᱩᱱᱠᱩ ᱠᱚ ᱵᱩᱡᱷᱟᱹᱣᱟ᱾ ᱟᱨ ᱵᱩᱡᱷᱟᱹᱣ ᱠᱟᱛᱮ ᱱᱚᱣᱟ ᱫᱚ ᱵᱟᱹᱭ ᱵᱟᱹᱭ ᱛᱮ ᱜᱚᱴᱟ ᱥᱯᱨᱮᱰᱚᱜᱼᱟ᱾ ᱱᱩᱭ ᱫᱚ ᱱᱚᱝᱠᱟᱭ ᱠᱚᱨᱟᱣᱮᱫ ᱫᱚ, ᱡᱚᱛᱚᱣᱟᱜ ᱛᱟᱠᱚ ᱥᱟᱱᱛᱟᱲ ᱠᱚᱣᱟᱜ ᱢᱟ ᱟᱹᱠᱷᱨᱤᱧ ᱪᱟᱵᱟᱭᱮᱫᱼᱟ, ᱡᱷᱟᱲᱠᱷᱚᱸᱰ ᱮ ᱟᱹᱠᱷᱨᱤᱧ ᱪᱟᱵᱟᱭᱮᱫᱼᱟ᱾ ᱚᱱᱟ ᱞᱟᱹᱜᱤᱫ ᱛᱮ ᱱᱩᱠᱩ ᱠᱚ ᱫᱟᱹᱵᱤᱭᱟ ᱡᱮ ᱱᱚᱣᱟ ᱡᱤᱱᱤᱥ ᱟᱞᱮ ᱮᱢᱟᱞᱮ, ᱟᱢ ᱢᱟ ᱱᱚᱝᱠᱟ ᱛᱮᱢᱟᱢ ᱨᱮᱸᱜᱮᱡ ᱪᱟᱵᱟ ᱞᱮᱭᱟ᱾ ᱛᱮ ᱦᱚᱲ ᱦᱚᱸᱠᱚ ᱵᱩᱡᱷᱟᱹᱣ ᱫᱟᱲᱮᱭᱟᱜᱼᱟ, ᱯᱨᱤᱱᱴ ᱢᱤᱰᱤᱭᱟ ᱨᱮ ᱚᱰᱚᱠᱚᱜᱼᱟ, ᱤᱞᱮᱠᱴᱨᱚᱱᱤᱠ ᱢᱤᱰᱤᱭᱟ ᱨᱮ ᱚᱰᱚᱠᱚᱜᱼᱟ, ᱛᱮ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ᱾ ᱛᱚ ᱱᱚᱣᱟ ᱫᱚ ᱟᱹᱰᱤ ᱪᱮᱨᱦᱟ ᱟᱨ ᱟᱹᱰᱤ ᱱᱟᱯᱟᱭ ᱯᱚᱫᱚᱠᱷᱮᱯ᱾ ᱛᱚ 17/7 ᱡᱟᱦᱟᱸ ᱫᱚᱦᱚ ᱟᱠᱟᱱᱟ, ᱚᱱᱟ ᱫᱚ ᱯᱩᱛᱞᱟ ᱫᱚᱦᱚᱱ ᱦᱩᱭᱩᱜ ᱜᱮ ᱫᱚᱨᱠᱟᱨ, ᱟᱨ ᱦᱩᱭ ᱞᱮᱱ ᱮᱱᱟᱝ ᱱᱚᱣᱟ ᱨᱮᱭᱟᱜ ᱚᱜᱽᱨᱚᱜᱚᱛᱤ ᱦᱚᱸ ᱟᱹᱰᱤ ᱱᱟᱯᱟᱭ ᱛᱮ ᱦᱩᱭᱩᱜᱼᱟ᱾ ᱟᱨ 31/7/2023 ᱨᱮ ᱡᱟᱦᱟᱸ ᱜᱚᱢᱠᱮ ᱛᱤᱠᱤᱱ ᱠᱤᱱ ᱴᱟᱨᱜᱮᱴ ᱠᱤᱱ ᱫᱚᱦᱚ ᱟᱠᱟᱫ ᱵᱚᱱᱟ ᱡᱮ ᱯᱨᱚᱛᱮᱠ ᱰᱤᱥᱴᱨᱤᱠᱴ ᱨᱮᱭᱟᱜ ᱦᱮᱰᱠᱩᱣᱟᱴᱟᱨ ᱨᱮ ᱜᱚᱬᱚ ᱫᱷᱟᱨᱚᱱᱟ ᱦᱩᱭᱩᱜ ᱢᱟ, ᱯᱨᱚᱫᱚᱨᱥᱚᱱ ᱦᱩᱭᱩᱜ ᱢᱟ, ᱚᱱᱟ ᱢᱟᱫᱽᱫᱷᱚᱢ ᱛᱮᱦᱚᱸ ᱟᱵᱚᱣᱟᱜ ᱛᱟᱵᱚ ᱪᱟᱞᱟᱜᱼᱟ᱾ ᱚᱱᱟ ᱥᱴᱮᱴ ᱨᱮᱱ ᱡᱟᱦᱟᱸ ᱜᱮᱠᱚ ᱛᱟᱦᱮᱱᱟ, reporter, news media, print media, ᱚᱱᱱᱟᱱᱱᱚ, ᱜᱷᱚᱱᱚ ᱜᱷᱚᱱᱚ ᱠᱚ ᱚᱞ ᱟᱠᱟ ᱠᱚ ᱛᱟᱦᱮᱱᱟ, ᱟᱨᱮ ᱥᱟᱞᱟ, ᱱᱩᱠᱩ ᱫᱚ ᱟᱵᱚ ᱫᱚ ᱵᱟᱠᱚ ᱛᱷᱚ ᱵᱟᱠᱚ ᱮᱢ ᱦᱚᱪᱚ ᱟᱵᱚᱱᱟ᱾ ᱮᱱᱠᱷᱟᱱ ᱩᱱᱠᱩ ᱚᱞ ᱚᱞ ᱛᱮ ᱟᱵᱚ ᱡᱟᱦᱟᱸ ᱵᱚ ᱧᱟᱢ ᱢᱮᱱᱮᱫᱼᱟ ᱵᱚ, ᱜᱚᱢᱠᱮ ᱛᱟᱹᱠᱤᱱ ᱡᱟᱦᱟᱸ ᱠᱤᱱ ᱩᱭᱦᱟᱹᱨᱮᱜᱼᱟ ᱠᱤᱱ, ᱢᱮᱱᱮᱫᱼᱟ ᱠᱤᱱ, ᱚᱞ ᱚᱞ ᱛᱮᱠᱚ ᱚᱞ ᱧᱟᱢ ᱩᱛᱟᱹᱨᱟ ᱵᱚᱱ᱾ ᱱᱚᱜᱼᱚ ᱱᱚᱝᱠᱟ ᱦᱩᱭᱩᱜᱼᱟ᱾ ᱛᱮᱬᱩ ᱜᱚᱢᱠᱮ ᱛᱟᱹᱠᱤᱱ ᱛᱮᱦᱮᱧ ᱟᱵᱚᱣᱟᱜ ᱠᱷᱟᱹᱛᱤᱨ ᱛᱮ, ᱥᱚᱢᱟᱡᱽ ᱞᱟᱹᱜᱤᱫ ᱛᱮ ᱡᱟᱦᱟᱸ ᱠᱤᱱ ᱩᱭᱦᱟᱹᱨ ᱟᱠᱟᱫ, ᱡᱟᱦᱟᱸ ᱛᱤᱱᱟᱹᱜ ᱯᱚᱭᱮᱱᱴ ᱠᱤᱱ ᱫᱚᱦᱚ ᱟᱠᱟᱫ, ᱟᱹᱰᱤ ᱱᱟᱯᱟᱭ ᱤᱧᱟᱹᱜ ᱩᱭᱦᱟᱹᱨ ᱛᱮᱫᱚ᱾ ᱟᱫᱚ ᱱᱚᱣᱟ ᱫᱚ ᱠᱚᱨᱟᱣ ᱫᱚᱨᱠᱟᱨ ᱜᱮ᱾ ᱟᱨ ᱱᱚᱝᱠᱟ ᱦᱩᱭ ᱞᱮᱱ ᱮᱱᱟᱝ ᱛᱮᱦᱮᱧ ᱟᱵᱚ ᱡᱷᱟᱲᱠᱷᱚᱸᱰ ᱫᱤᱥᱚᱢ ᱨᱮᱭᱟᱜ ᱡᱟᱦᱟᱸ ᱡᱟᱦᱟᱸ ᱧᱟᱢ ᱫᱚᱨᱠᱟᱨ, ᱚᱱᱟ ᱵᱚᱱ ᱧᱟᱢ ᱫᱟᱲᱮᱭᱟᱜᱼᱟ᱾ ᱟᱨ ᱜᱚᱢᱠᱮ ᱛᱟᱹᱠᱤᱱ ᱥᱟᱞᱟᱞ ᱫᱟ ᱠᱤᱱ ᱢᱮᱱᱮᱫᱼᱟ, ᱥᱚᱢᱟᱡᱽ ᱡᱩᱫᱤ ᱵᱟᱭ ᱜᱚᱲᱚ ᱟᱵᱚᱱᱟ, ᱮᱱᱠᱷᱟᱱ ᱫᱚ ᱧᱟᱢ ᱠᱟᱛᱮ ᱦᱚᱸ ᱞᱟᱵᱷ ᱫᱚ ᱵᱟᱹᱱᱩᱜᱼᱟ᱾ ᱡᱚᱛᱚ ᱡᱤᱱᱤᱥ ᱨᱮᱜᱮ ᱛᱮᱦᱮᱧ ᱥᱚᱢᱟᱡᱽ ᱦᱚᱸ ᱱᱤᱛ ᱫᱚᱵᱚ ᱵᱟᱰᱟᱭ ᱦᱚᱪᱚᱭᱮᱭᱟ ᱡᱮ ᱱᱚᱣᱟ ᱱᱚᱣᱟ ᱡᱤᱱᱤᱥ ᱱᱤᱛᱚᱜ ᱟᱵᱚᱣᱟᱜ ᱫᱚᱨᱠᱟᱨ᱾ ᱟᱨ ᱥᱚᱢᱟᱡᱽ ᱞᱟᱹᱜᱤᱫ ᱛᱮ ᱥᱚᱢᱟᱡᱽ ᱪᱮᱫ ᱞᱮᱠᱟ ᱛᱮᱵᱚ ᱟᱹᱛᱩ ᱫᱤᱥᱚᱢ ᱠᱷᱚᱱ ᱵᱚ ᱵᱮᱨᱮᱫ ᱦᱚᱪᱚ ᱫᱟᱲᱮᱭᱟᱭᱟ, ᱵᱟᱲᱟᱭ ᱦᱚᱪᱚ ᱫᱟᱲᱮᱭᱟᱭᱟ, ᱚᱱᱟ ᱞᱟᱹᱜᱤᱫ ᱛᱮᱦᱚᱸ ᱯᱷᱚᱨᱢᱩᱞᱟ ᱠᱤᱱ ᱞᱟᱹᱭ ᱟᱠᱟᱣᱟᱫ ᱵᱚᱱᱟ᱾ ᱚᱱᱟ ᱯᱷᱚᱨᱢᱩᱞᱟ ᱱᱤᱛᱚᱜ ᱟᱯᱞᱟᱭ ᱛᱮᱜᱮ ᱦᱩᱭ ᱟᱵᱚᱱᱟ᱾ ᱱᱚᱣᱟ ᱦᱚᱸᱵᱚ ᱠᱚᱨᱟᱣᱟ, ᱚᱱᱟ ᱥᱟᱶᱛᱮ ᱚᱱᱟ ᱯᱷᱚᱨᱢᱩᱞᱟ ᱦᱚᱸᱵᱚ ᱟᱯᱞᱟᱭᱟ᱾ ᱡᱮ ᱯᱟᱸᱪᱴᱤ ᱟᱹᱛᱩ ᱞᱟᱹᱲᱦᱟᱹᱭ ᱨᱮᱭᱟᱜ ᱠᱟᱛᱷᱟ ᱯᱨᱚᱠᱷᱚᱸᱰ ᱣᱟᱭᱤᱡ, ᱚᱱᱟ ᱠᱚᱨᱟᱣ ᱛᱮᱜᱮ ᱦᱩᱭ ᱟᱵᱚᱱ ᱞᱮᱠᱷᱟᱱ ᱱᱤᱦᱟᱹᱛᱤ ᱚᱱᱟ ᱨᱮᱭᱟᱜ ᱫᱚ ᱯᱷᱚᱞ ᱫᱚᱵᱚ ᱧᱟᱢ ᱜᱮᱭᱟ᱾ ᱛᱚ ᱱᱚᱜᱼᱚ ᱱᱚᱝᱠᱟᱱ ᱡᱤᱱᱤᱥ ᱜᱚᱢᱠᱮ ᱛᱟᱹᱠᱤᱱ ᱛᱮᱦᱮᱧ ᱡᱟᱦᱟᱸ ᱠᱤᱱ ᱦᱟᱹᱴᱤᱧ ᱟᱠᱟᱫ ᱵᱚᱱᱟ, ᱚᱱᱟ ᱫᱚ ᱟᱹᱰᱤ ᱱᱟᱯᱟᱭ ᱡᱤᱱᱤᱥ ᱠᱟᱱ ᱜᱮᱭᱟ ᱟᱨ ᱠᱚᱨᱟᱣ ᱛᱮ ᱟᱵᱚ ᱫᱚᱨᱠᱟᱨ᱾ ᱟᱨ ᱢᱤᱫᱴᱟᱝ ᱞᱟᱥᱴ ᱞᱤᱧ ᱢᱮᱱᱟ, ᱞᱟᱥᱴ ᱢᱤᱫᱴᱟᱝ ᱞᱤᱧ ᱢᱮᱱᱟ ᱡᱮ ᱛᱮᱦᱮᱧ ᱚᱱᱟ 30 ᱡᱩᱱ ᱨᱮᱭᱟᱜ ᱢᱤᱫᱴᱟᱝ ᱦᱳᱣᱟᱴᱥᱮᱯ ᱨᱮᱞᱤᱧ ᱧᱮᱞᱮᱫ ᱛᱟᱦᱮᱸᱫ, ᱚᱱᱟ ᱫᱚ ᱳᱰᱤᱥᱟ ᱨᱤᱱᱤᱡ ᱢᱤᱫᱴᱟᱝ ᱢᱟᱨᱟᱝ ᱜᱚᱢᱠᱮ ᱜᱮ, ᱨᱤᱴᱟᱭᱟᱨᱰ ᱯᱟᱨᱥᱚᱱ, ᱡᱷᱟᱲᱠᱷᱚᱸᱰ ᱨᱮᱭᱟᱜ ᱚᱠᱟ ᱡᱟᱭᱜᱟ ᱨᱮ ᱪᱚᱭ ᱵᱷᱟᱥᱚᱬᱮᱫᱼᱟ ᱡᱮ ᱦᱩᱞ ᱢᱟᱦᱟ ᱤᱫᱤ ᱠᱟᱛᱮᱫ ᱠᱚ ᱜᱮᱥᱴ ᱟᱠᱟᱫᱮᱭᱟ᱾ ᱟᱫᱚ ᱵᱷᱟᱥᱚᱱ ᱠᱟᱱᱟ, ᱚᱱᱟ ᱵᱷᱟᱥᱚᱱ ᱨᱤᱧ ᱟᱸᱡᱚᱢᱮᱫᱼᱟ ᱡᱮ ᱱᱚᱝᱠᱟ ᱠᱤᱱ ᱢᱮᱱ ᱟᱠᱟᱫᱼᱟ ᱡᱮ ᱛᱮᱦᱮᱧ ᱥᱤᱫᱚ ᱠᱟᱹᱱᱦᱩ ᱛᱤᱠᱤᱱ ᱡᱟᱦᱟᱸ ᱠᱤᱱ ᱞᱟᱹᱲᱦᱟᱹᱭ ᱞᱮᱫᱼᱟ ᱦᱟᱥᱟ ᱠᱷᱟᱹᱛᱤᱨ ᱛᱮ, ᱵᱮᱱᱟᱣ ᱦᱚᱴᱚ ᱟᱠᱟᱫᱼᱟ ᱠᱤᱱ, ᱚᱱᱟ ᱫᱚ ᱵᱟᱵᱚ ᱩᱭᱦᱟᱹᱨ ᱫᱟᱲᱮᱭᱟᱜ ᱠᱟᱱᱟ᱾ ᱪᱮᱫ ᱞᱟᱹᱜᱤᱫ ᱠᱤᱱ ᱪᱤᱠᱟ ᱠᱮᱜᱼᱟ, ᱪᱮᱫ ᱞᱟᱹᱜᱤᱫ ᱵᱟᱝᱟ᱾ ᱛᱮᱦᱮᱧ ᱟᱵᱚ ᱦᱟᱥᱟ ᱠᱤᱱ ᱵᱟᱧᱪᱟᱣ ᱦᱚᱴᱚᱣᱟᱫ ᱵᱚᱱᱟ, ᱮᱱ ᱨᱮᱦᱚᱸ ᱥᱟᱱᱛᱟᱲ ᱯᱟᱨᱜᱟᱱᱟ ᱨᱮᱱ ᱦᱚᱲ ᱪᱮᱱᱱᱟᱭ, ᱢᱟᱰᱨᱟᱥ, ᱵᱳᱢᱵᱮ, ᱚᱱᱛᱮ ᱱᱟᱞᱦᱟ ᱠᱚ ᱪᱟᱞᱟᱜ ᱠᱟᱱᱟ᱾ ᱪᱮᱫ ᱪᱤᱠᱟ? ᱟᱵᱚ ᱵᱟᱵᱚ ᱩᱭᱦᱟᱹᱨᱮᱫᱼᱟ᱾ ᱟᱫᱚᱭ ᱢᱮᱱᱮᱜᱼᱟ, ᱟᱞᱮ ᱞᱮᱠᱟᱱ ᱦᱚᱲ ᱡᱚ ᱢᱟᱨᱟᱝ ᱢᱟᱨᱟᱝ ᱪᱟᱹᱠᱨᱤ ᱠᱟᱛᱮ, ᱨᱤᱴᱟᱭᱟᱨ ᱠᱟᱛᱮ, ᱥᱚᱢᱟᱡᱽ ᱵᱟᱞᱮ ᱧᱮᱞ ᱞᱮᱜᱼᱟ, ᱥᱚᱢᱟᱡᱽ ᱵᱟᱞᱮ ᱞᱟᱹᱭᱟᱫ ᱠᱚᱣᱟ᱾ ᱚᱱᱟ ᱠᱷᱟᱹᱛᱤᱨ ᱛᱮ ᱛᱮᱦᱮᱧ ᱚᱵᱚᱥᱛᱷᱟ ᱫᱚ ᱱᱚᱜᱼᱚ ᱱᱚᱝᱠᱟ ᱢᱮᱱᱟᱜᱼᱟ᱾ ᱡᱩᱫᱤ ᱟᱞᱮ ᱠᱚ ᱱᱤᱛᱚᱜ ᱪᱟᱹᱠᱨᱤ ᱛᱩᱞᱩᱡ ᱨᱮᱦᱚᱸ, ᱵᱟᱝᱠᱷᱟᱱ ᱨᱤᱴᱟᱭᱟᱨ ᱠᱟᱛᱮ ᱨᱮᱦᱚᱸ, ᱥᱚᱢᱟᱡᱽ ᱡᱩᱫᱤ ᱟᱹᱛᱩ ᱫᱤᱥᱚᱢ ᱨᱮᱞᱮ ᱯᱟᱥᱱᱟᱣ ᱫᱟᱲᱮᱭᱟᱜᱼᱟ, ᱥᱚᱢᱟᱡᱽ ᱴᱷᱮᱱ ᱟᱞᱮ ᱠᱚᱣᱟᱜ ᱩᱭᱦᱟᱹᱨ ᱵᱤᱪᱟᱹᱨ, ᱮᱱᱠᱷᱟᱱ ᱫᱚ ᱛᱮᱦᱮᱧ ᱟᱹᱰᱤᱜᱟᱱ ᱵᱚ ᱥᱟᱠᱥᱮᱥ ᱫᱟᱲᱮᱭᱟᱜᱼᱟ᱾ ᱱᱤᱛᱚᱜ ᱵᱟᱵᱚ ᱧᱟᱢᱮᱜᱼᱟ᱾ ᱩᱱᱤ ᱢᱮᱱᱮᱜᱼᱟᱭ, ᱠᱚᱱᱥᱴᱤᱴᱤᱭᱩᱥᱚᱱ ᱨᱮ ᱡᱟᱦᱟᱸ ᱢᱮᱱᱟᱜᱼᱟ ᱟᱵᱚ ᱧᱟᱢ ᱞᱟᱹᱜᱤᱫ ᱛᱮ, ᱱᱤᱛ ᱫᱷᱟᱹᱨᱤᱡ ᱵᱟᱵᱚ ᱧᱟᱢ ᱟᱠᱟᱫᱼᱟ᱾ ᱛᱚ ᱚᱱᱟ ᱠᱚᱨᱮᱱᱟᱜ ᱵᱷᱩᱞ ᱫᱚ ᱦᱩᱭᱩᱜ ᱠᱟᱱᱟ ᱟᱞᱮ ᱞᱮᱠᱟᱱ ᱪᱟᱹᱠᱨᱤᱭᱟᱹ ᱦᱚᱲ ᱛᱮᱦᱮᱧ ᱥᱚᱢᱟᱡᱽ ᱵᱟᱞᱮ ᱞᱟᱹᱭ ᱟᱠᱟᱣᱟᱫᱮᱭᱟ, ᱟᱹᱛᱩ ᱫᱤᱥᱚᱢ ᱨᱮᱱ ᱦᱚᱲ ᱵᱟᱞᱮ ᱞᱟᱹᱭ ᱟᱠᱟᱣᱟᱫ ᱠᱚᱣᱟ᱾ ᱱᱚᱜᱼᱚ ᱱᱚᱝᱠᱟᱱ ᱵᱷᱟᱥᱚᱱ ᱛᱟᱹᱠᱤᱱ ᱟᱸᱡᱚᱢ ᱠᱮᱫᱟ᱾ ᱟᱫᱚ ᱱᱤᱛ ᱚᱱᱟᱛᱤᱧ ᱩᱭᱦᱟᱹᱨᱮᱜᱼᱟ, ᱟᱵᱚᱨᱮᱱ ᱡᱟᱦᱟᱸ ᱜᱮ ᱪᱟᱹᱠᱨᱤᱡᱤᱵᱤ ᱢᱮᱱᱟᱜ ᱠᱚ, ᱨᱤᱴᱟᱭᱟᱨᱰ ᱯᱟᱨᱥᱚᱱ ᱢᱮᱱᱟᱜ ᱠᱚ, ᱜᱚᱴᱟ ᱫᱤᱥᱚᱢ ᱨᱮᱱ ᱜᱮ ᱱᱤᱛᱚᱜ ᱠᱚ ᱵᱟᱲᱟᱭ ᱫᱟᱲᱮᱭᱟᱜ ᱠᱟᱱᱟ ᱥᱟᱞᱠᱷᱟᱱ ᱢᱩᱨᱢᱩ ᱪᱮᱫ ᱮ ᱵᱮᱱᱟᱣ ᱟᱠᱟᱫᱼᱟ᱾ ᱱᱤᱛᱚᱜ ᱥᱮᱸᱜᱮᱞ ᱚᱵᱷᱤᱡᱟᱱ ᱢᱟᱫᱽᱫᱷᱚᱢ ᱛᱮ ᱪᱮᱫ ᱞᱮᱠᱟᱱ ᱡᱤᱱᱤᱥ ᱮ ᱵᱮᱱᱟᱣ ᱟᱠᱟᱫᱼᱟ ᱡᱮ ᱱᱚᱣᱟ ᱡᱤᱱᱤᱥ ᱯᱨᱚᱛᱮᱠ ᱦᱚᱲ ᱴᱷᱮᱱ ᱵᱟᱡᱟᱣ ᱟᱠᱟᱱᱟ, ᱡᱟᱦᱟᱸ ᱯᱚᱨᱮ ᱩᱱᱤ ᱦᱚᱲ ᱛᱮᱦᱮᱧ ᱮ ᱢᱮᱱ ᱫᱟᱲᱮᱭᱟᱜ ᱠᱟᱱᱟ ᱱᱚᱣᱟ ᱡᱤᱱᱤᱥ, ᱵᱟᱭ ᱢᱮᱱ ᱠᱮᱭᱟ ᱦᱩᱱᱟᱹᱝ ᱱᱚᱣᱟ ᱫᱚ᱾ ᱛᱮᱦᱮᱧ ᱜᱚᱢᱠᱮ ᱛᱤᱠᱤᱱᱟᱜ ᱩᱭᱦᱟᱹᱨ ᱛᱮ ᱵᱟᱡᱟᱣ ᱛᱮ ᱱᱚᱣᱟ ᱫᱚᱭ ᱢᱮᱱᱮᱫᱼᱟ ᱡᱮ ᱟᱞᱮ ᱞᱮᱠᱟᱱ ᱦᱚᱲ ᱜᱮ ᱛᱮᱦᱮᱧ ᱥᱚᱢᱟᱡᱽ ᱵᱟᱞᱮ ᱜᱚᱲᱚ ᱟᱠᱟᱣᱟᱫᱮᱭᱟ, ᱚᱱᱟ ᱠᱷᱟᱹᱛᱤᱨ ᱛᱮ ᱛᱮᱦᱮᱧ ᱱᱚᱜᱼᱚ ᱱᱚᱝᱠᱟᱱ ᱚᱵᱚᱥᱛᱷᱟ ᱨᱮ ᱢᱮᱱᱟᱭᱟ᱾ ᱛᱮᱬᱩ ᱜᱚᱢᱠᱮ ᱛᱤᱠᱤᱱ ᱡᱟᱦᱟᱸ ᱱᱤᱛ ᱠᱤᱱ ᱢᱮᱛᱟ ᱵᱚᱱ ᱠᱟᱱᱟ, ᱥᱟᱦᱟᱥ ᱠᱮ ᱥᱟᱛ ᱡᱚᱛᱚ ᱦᱚᱲ ᱴᱷᱮᱱ ᱟᱯᱮ ᱢᱮᱱ ᱯᱮ, ᱱᱤᱦᱟᱹᱛᱤ ᱟᱵᱚ ᱠᱚ ᱜᱚᱲᱚ ᱟᱵᱚᱱᱟ ᱠᱚ, ᱦᱤᱡᱩᱜ ᱟᱠᱚ᱾ ᱪᱤᱠᱟᱹᱛᱮ ᱱᱩᱭ ᱦᱚᱲ ᱡᱮᱛᱮ ᱦᱚᱲ ᱩᱭᱦᱟᱹᱨ ᱧᱟᱢ ᱫᱟᱲᱮᱭᱟᱜᱼᱟ, ᱚᱱᱠᱟ ᱜᱮ ᱡᱚᱛᱚ ᱦᱚᱲ ᱜᱮᱠᱚ ᱩᱭᱦᱟᱹᱨᱮᱫ᱾ ᱟᱫᱚ ᱩᱱᱤ ᱫᱚ ᱚᱸᱰᱮ ᱛᱟᱭ ᱯᱷᱚᱴᱮᱞ ᱠᱟᱫᱟ ᱡᱮ ᱟᱡ ᱱᱤᱡᱮ ᱜᱮ ᱫᱚᱥ ᱮᱱᱟᱭ ᱡᱮ ᱟᱞᱮ ᱜᱮ ᱱᱚᱜᱼᱚ ᱱᱚᱝᱠᱟᱱ ᱦᱚᱲ ᱚᱞ ᱯᱟᱲᱦᱟᱣ ᱠᱟᱛᱮ, ᱪᱟᱹᱠᱨᱤ ᱠᱟᱛᱮ ᱟᱞᱮ ᱵᱟᱞᱮ ᱞᱟᱹᱭ ᱟᱠᱟᱫ ᱜᱮᱭᱟ ᱥᱚᱢᱟᱡᱽ, ᱚᱱᱟ ᱤᱫᱤ ᱠᱟᱛᱮ ᱛᱮᱦᱮᱧ ᱱᱚᱜᱼᱚ ᱱᱚᱝᱠᱟ ᱚᱵᱚᱥᱛᱷᱟ ᱨᱮ ᱢᱮᱱᱟᱭᱟ᱾ ᱱᱚᱣᱟ ᱫᱚ ᱜᱚᱢᱠᱮ ᱟᱵᱚ ᱪᱮᱫ ᱟᱵᱚᱱ ᱠᱟᱱᱟ? ᱛᱚ ᱱᱩᱠᱩ ᱴᱷᱮᱱ ᱟᱯᱮ ᱪᱟᱞᱟᱜ ᱯᱮ, ᱢᱮᱱ ᱯᱮ᱾ ᱛᱚ ᱟᱵᱚ ᱡᱟᱦᱟᱸ ᱜᱚᱢᱠᱮ ᱛᱮᱦᱮᱧ ᱡᱟᱦᱟᱸ ᱞᱮᱠᱟᱱ ᱣᱟᱨᱰ ᱮ ᱯᱨᱚᱭᱳᱜ ᱟᱠᱟᱫ ᱟᱭ, ᱚᱱᱟ ᱫᱚ ᱟᱹᱰᱤ ᱢᱟᱱᱮ 100% ᱠᱚᱨᱮᱠᱴ, ᱡᱟᱦᱟᱸ ᱯᱷᱚᱞ ᱨᱮᱜᱮ ᱡᱚᱛᱚ ᱦᱚᱲ ᱴᱷᱮᱱ ᱚᱱᱟ ᱫᱚ ᱵᱟᱡᱟᱣ ᱟᱠᱟᱱᱟ ᱟᱨ ᱚᱱᱟ ᱮᱴᱠᱟ ᱞᱮᱠᱟ ᱵᱟᱵᱟᱛ ᱮᱫ ᱠᱚᱣᱟ ᱱᱤᱛ ᱫᱚ᱾ ᱛᱮᱬᱩ ᱚᱱᱟ ᱨᱮᱭᱟᱜ ᱩᱭᱦᱟᱹᱨ ᱠᱚ ᱥᱮᱴᱮᱨ ᱫᱟᱲᱮᱭᱟᱜ ᱠᱟᱱᱟ ᱡᱮ ᱱᱚᱜᱼᱚ ᱱᱚᱝᱠᱟ ᱡᱟᱦᱟᱸ ᱦᱚᱸ ᱚᱱᱟ ᱦᱳᱣᱟᱴᱥᱮᱯ ᱨᱮ ᱧᱮᱞ ᱠᱟᱛᱮ, ᱟᱡᱟᱜ ᱵᱷᱟᱥᱚᱱ ᱟᱸᱡᱚᱢ ᱠᱟᱛᱮ ᱱᱤᱡᱮ ᱠᱚ ᱵᱷᱩᱞ ᱮ ᱥᱤᱠᱟᱹᱨ ᱮᱱᱛᱮ ᱛᱮᱦᱮᱧ ᱱᱚᱜᱼᱚ ᱱᱚᱝᱠᱟᱱ ᱠᱟᱛᱷᱟ ᱥᱚᱢᱟᱡᱽ ᱨᱮ ᱢᱮᱱ ᱫᱟᱲᱮᱭᱟᱜ ᱠᱟᱱᱟ᱾ ᱱᱚᱣᱟ ᱜᱚᱴᱟ ᱡᱚᱛᱚ ᱦᱚᱲ ᱠᱚ ᱟᱸᱡᱚᱢᱮᱫᱼᱟ, ᱧᱮᱞᱮᱫᱼᱟ᱾ ᱛᱮᱦᱮᱧ ᱡᱟᱦᱟᱸ ᱵᱚ ᱵᱟᱲᱟᱭ ᱫᱟᱲᱮᱭᱟᱜ ᱠᱟᱱᱟ ᱡᱮ ᱜᱚᱢᱠᱮ ᱛᱤᱠᱤᱱᱟᱜ ᱩᱭᱦᱟᱹᱨ ᱵᱷᱟᱵᱽᱱᱟ ᱱᱚᱜᱼᱚ ᱱᱚᱝᱠᱟᱱ ᱡᱟᱦᱟᱸ ᱵᱮᱱᱟᱣ ᱟᱠᱟᱱᱟ, ᱚᱱᱟ ᱫᱚ ᱟᱹᱰᱤ ᱵᱮᱥ᱾ ᱛᱮᱬᱩ ᱱᱚᱜᱼᱚ ᱱᱚᱣᱟ ᱤᱫᱤ ᱠᱟᱛᱮ ᱟᱵᱚ ᱠᱩᱨᱩᱢᱩᱴᱩ ᱢᱟᱵᱚ᱾ ᱜᱚᱢᱠᱮ ᱛᱤᱠᱤᱱ ᱡᱟᱦᱟᱸ ᱵᱟᱨᱭᱟ ᱰᱮᱴ ᱠᱤᱱ ᱮᱢ ᱟᱠᱟᱫᱼᱟ, ᱡᱟᱦᱟᱸ ᱡᱟᱦᱟᱸ ᱯᱚᱭᱮᱱᱴ ᱠᱤᱱ ᱫᱚᱦᱚ, ᱡᱟᱦᱟᱸ ᱟᱫᱚ ᱤᱱᱟᱹ ᱠᱚᱞᱤᱧ ᱩᱭᱦᱟᱹᱨ ᱠᱮᱜᱼᱟ, ᱜᱚᱢᱠᱮ ᱛᱤᱠᱤᱱᱟᱜ ᱯᱚᱭᱮᱱᱴ ᱪᱮᱛᱟᱱ ᱨᱮᱦᱚᱸ ᱠᱤᱪᱷᱩ ᱞᱤᱧ ᱢᱮᱱ ᱠᱮᱜᱼᱟ᱾ ᱟᱫᱚ ᱚᱠᱟ ᱞᱮᱠᱟ ᱜᱟᱱ ᱟᱠᱟᱱᱟ ᱵᱟᱭ ᱜᱟᱱ ᱟᱠᱟᱱᱟ, ᱡᱟᱦᱟᱸ ᱧᱮᱞ ᱥᱚᱡᱷᱮ ᱢᱟ ᱛᱟᱵᱚ᱾ ᱟᱨ ᱵᱤᱥᱛᱤ ᱵᱟᱝ ᱢᱮᱱ ᱠᱟᱛᱮ ᱜᱚᱢᱠᱮ ᱛᱤᱠᱤᱱ ᱥᱟᱶᱛᱮ ᱡᱟᱦᱟᱸ ᱜᱮᱵᱚ ᱥᱮᱞᱮᱫ ᱟᱠᱟᱱ ᱟᱵᱚ ᱥᱤᱸᱜᱟᱹᱲ ᱡᱩᱢ ᱨᱮ ᱡᱚᱛᱚ ᱠᱚᱜᱮ ᱟᱹᱞᱤᱧᱟᱜ ᱢᱩᱪᱟᱹᱫ ᱥᱮᱸᱜᱮᱞ ᱡᱚᱦᱟᱨ᱾ ᱥᱮᱞᱮᱫ ᱟᱠᱟᱱ ᱮᱭᱟᱭ ᱯᱚᱱᱚᱛ ᱠᱟᱨᱡᱚᱠᱚᱨᱛᱟ ᱟᱨ ᱱᱮᱛᱟ ᱠᱚ ᱥᱟᱶᱛᱮ ᱡᱤᱣᱮᱫ ᱵᱚᱸᱜᱟ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶᱛᱮ ᱢᱮᱰᱟᱢ ᱥᱩᱢᱤᱛᱨᱟ ᱢᱩᱨᱢᱩ ᱡᱚᱦᱟᱨ᱾ ᱱᱚᱴᱟ ᱢᱩᱫᱽᱫᱟ ᱡᱟᱦᱟᱸ ᱫᱚᱦᱚ ᱟᱠᱟᱱᱟ ᱚᱱᱟ ᱫᱚ ᱟᱹᱰᱤ ᱱᱟᱯᱟᱭ ᱜᱮᱭᱟ᱾ ᱟᱨ 10ᱣᱟᱜ ᱢᱩᱫᱽᱫᱟ ᱨᱮ ᱜᱚᱢᱠᱮ ᱢᱮᱱ ᱠᱮᱫᱟ ᱠᱤ 10ᱣᱟᱜ ᱢᱩᱫᱽᱫᱟ ᱨᱮ ᱫᱚ ᱤᱧᱟᱹᱜ ᱦᱤᱥᱟᱹᱵ ᱛᱮᱫᱚ ᱡᱮᱥᱮ ᱟᱵᱚᱣᱟᱜ ᱯᱟᱦᱞᱮ ᱦᱚᱸ ᱛᱟᱦᱮᱸ ᱠᱟᱱᱟ, सिद्धू मुर्मू और बिरसा मुंडा के वंशज को माने दो ट्रस्ट बना के उसके नाम पे 1-1 ᱠᱳᱴᱤ ᱴᱟᱠᱟ ᱡᱟᱦᱟᱸ ᱛᱟᱦᱮᱸ ᱠᱟᱱᱟ, ᱚᱱᱟ ᱵᱚᱱ ᱮᱰ ᱞᱮᱠᱷᱟᱡ ᱤᱧᱟᱹᱜ ᱦᱤᱥᱟᱹᱵ ᱛᱮ ᱡᱩᱛᱩᱜᱼᱟ᱾ ᱱᱚᱣᱟ ᱫᱚ ᱤᱧᱟᱹᱜ ᱯᱨᱚᱥᱛᱟᱵ ᱠᱟᱱᱟ᱾ ᱟᱨ ᱵᱟᱹᱠᱤ ᱫᱚ ᱡᱚᱛᱚ ᱴᱷᱤᱠ ᱜᱮ ᱛᱟᱵᱚ᱾ ᱟᱫᱚ ᱴᱷᱤᱠ ᱜᱮᱭᱟ, ᱱᱚᱣᱟ ᱪᱚᱱᱫᱨᱚᱢᱳᱦᱚᱱ ᱢᱟᱨᱰᱤᱭᱟᱜ ᱯᱨᱚᱥᱛᱟᱵ ᱴᱷᱤᱠ ᱜᱮᱭᱟ, ᱚᱱᱟ ᱵᱚ ᱵᱤᱪᱟᱹᱨᱟ᱾ ᱟᱨᱦᱚᱸ ᱡᱟᱦᱟᱸᱭ ᱠᱚᱴᱷᱮᱱ ᱡᱩᱫᱤ ᱢᱮᱱᱟᱜ ᱠᱷᱟᱱ ᱵᱚ ᱵᱤᱪᱟᱹᱨᱟ 10 ᱱᱚᱢᱵᱚᱨ ᱢᱤᱫᱴᱮᱱ᱾ ᱟᱨ ᱱᱮᱛᱟ ᱥᱤᱫᱩ ᱢᱩᱨᱢᱩ ᱵᱤᱨᱥᱟ ᱢᱩᱱᱰᱟ ᱵᱚᱝᱥᱚᱡᱽ ᱞᱟᱹᱜᱤᱫ ᱟᱵᱚ ᱢᱟᱲᱟᱝ ᱦᱚᱸ ᱨᱟᱥᱴᱨᱚᱯᱚᱛᱤ ᱪᱤᱴᱷᱤ ᱠᱚ ᱵᱷᱮᱡᱟ ᱠᱟᱣᱫᱮᱭᱟ ᱡᱮ ᱵᱟᱨᱭᱟ ᱴᱨᱟᱥᱴ ᱵᱮᱱᱟᱜ ᱢᱟ ᱟᱨ ᱵᱷᱟᱨᱚᱛ ᱥᱚᱨᱠᱟᱨ, ᱨᱟᱡᱽᱡᱚ ᱥᱚᱨᱠᱟᱨ 100-100 ᱴᱟᱠᱟ ᱨᱮᱭᱟᱜ ᱥᱤᱰ ᱢᱟᱱᱤ ᱯᱩᱸᱡᱤ ᱠᱤᱱ ᱮᱢ ᱢᱟ, ᱤᱱᱟᱹᱠᱷᱟᱱ ᱚᱱᱟ ᱨᱮᱭᱟᱜ ᱥᱩᱫ ᱛᱮᱜᱮ ᱯᱩᱨᱟᱹ ᱵᱚᱝᱥᱚᱡᱽ ᱠᱚᱣᱟᱜ ᱥᱤᱠᱪᱷᱟ, ᱥᱣᱟᱥᱛᱷ, ᱨᱳᱡᱽᱜᱟᱨ, ᱡᱤᱵᱚᱱ ᱡᱟᱯᱚᱱ, ᱥᱩᱨᱚᱠᱪᱷᱟ ᱡᱮᱛᱮᱭᱟᱜ ᱦᱩᱭ ᱫᱟᱲᱮᱭᱟᱜᱼᱟ᱾ ᱪᱚᱞᱚ, ᱴᱷᱤᱠ ᱜᱮᱭᱟ᱾ ᱤᱧ ᱜᱚᱱᱮᱥ ᱪᱚᱱᱫᱨᱚ ᱢᱩᱨᱢᱩ, ᱨᱮᱡᱤᱱᱟᱞ ᱯᱨᱮᱥᱤᱰᱮᱱᱴ᱾ ᱟᱫᱚ ᱟᱵᱚ ᱛᱟᱞᱟ ᱡᱟᱦᱟᱸ ᱥᱟᱦᱮᱵᱽ, ᱡᱟᱦᱟᱸ ᱱᱚᱴᱤ ᱯᱨᱚᱥᱛᱟᱵ ᱮ ᱯᱚᱭᱮᱱᱴ ᱠᱟᱱᱟ, ᱟᱨ ᱱᱚᱣᱟ ᱦᱟᱭᱞᱟᱭᱤᱴ ᱞᱟᱜᱟᱣ ᱵᱚᱱᱟ᱾ ᱟᱨ ᱱᱚᱣᱟ ᱨᱮᱭᱟᱜ ᱠᱟᱨᱡᱚᱠᱨᱚᱢ ᱞᱮᱠᱟᱛᱮ ᱡᱟᱦᱟᱸ 17 ᱛᱟᱹᱨᱤᱠᱷ ᱟᱨ 31 ᱛᱟᱹᱨᱤᱠᱷ ᱥᱟᱯᱲᱟᱣ ᱠᱮᱜᱼᱟ, ᱱᱚᱣᱟ ᱦᱚᱸ ᱴᱷᱤᱠᱟᱹᱱ ᱜᱮᱭᱟ᱾ ᱟᱨ 10 ᱱᱚᱢᱵᱚᱨ ᱞᱮᱠᱟ ᱛᱮᱫᱚ ᱪᱚᱱᱫᱨᱚ ᱢᱳᱦᱚᱱᱮ ᱡᱟᱭ ᱯᱨᱚᱥᱛᱟᱵ ᱠᱟᱜ, ᱤᱧ ᱦᱚᱸ ᱱᱚᱣᱟ ᱜᱤᱧ ᱥᱟᱯᱳᱨᱴ ᱮᱜᱼᱟ᱾ ᱛᱟᱦᱚᱞᱮ ᱠᱷᱟᱱ ᱵᱮᱥᱚᱜᱚᱜ ᱜᱮᱭᱟ᱾ ᱟᱫᱚ ᱢᱟ ᱤᱧ ᱯᱟᱦᱴᱟ ᱥᱮᱫ ᱠᱷᱚᱱ ᱱᱤᱭᱟᱹ ᱜᱮ, ᱥᱟᱱᱟᱢ ᱠᱚ ᱡᱚᱦᱟᱨ᱾ ᱛᱚ ᱴᱷᱤᱠ ᱜᱮᱭᱟ, ᱢᱟ ᱜᱚᱱᱮᱥ ᱪᱚᱱᱫᱨᱚ ᱢᱩᱨᱢᱩᱣᱟᱜ ᱦᱚᱸᱵᱚᱱ ᱟᱸᱡᱚᱢ ᱠᱮᱭᱟ᱾ ᱢᱟ ᱱᱩᱭ ᱦᱚᱸ ᱚᱱᱟ ᱥᱤᱫᱚ ᱢᱩᱨᱢᱩ ᱵᱤᱨᱥᱟ ᱢᱩᱱᱰᱟ ᱴᱨᱟᱥᱴ ᱵᱮᱱᱟᱣ ᱨᱮ ᱥᱟᱯᱳᱨᱴ ᱠᱮᱜᱼᱟ, ᱟᱹᱰᱤ ᱥᱟᱨᱦᱟᱣ᱾ ᱛᱚ ᱚᱱᱠᱟ ᱜᱮ ᱢᱟᱥᱮ ᱟᱨᱦᱚᱸ ᱛᱟᱵᱚ ᱪᱮᱫ ᱠᱚ ᱵᱤᱪᱟᱹᱨ ᱠᱚ ᱦᱤᱡᱩᱜ ᱠᱟᱱᱟ, ᱛᱚ ᱚᱱᱟ ᱵᱚᱱ ᱥᱚᱫᱚᱨ ᱤᱫᱤ ᱠᱷᱟᱱ ᱴᱷᱤᱠᱟ᱾ ᱦᱳᱭ ᱜᱚᱢᱠᱮ, ᱟᱸᱡᱚᱢᱚᱜ ᱠᱟᱱᱟ ᱜᱚᱢᱠᱮ᱾ ᱟᱸᱡᱚᱢᱚᱜ ᱠᱟᱱᱟ, ᱟᱹᱰᱤ ᱵᱮᱥ ᱟᱸᱡᱚᱢᱚᱜ ᱠᱟᱱᱟ᱾ ᱦᱳᱭ, ᱟᱫᱚ ᱤᱧ ᱥᱤᱛᱟᱨᱟᱢ ᱢᱟᱹᱡᱷᱤ, ᱟᱥᱟ ᱥᱚᱵᱷᱟᱯᱚᱛᱤ, ᱯᱩᱨᱵᱤ ᱥᱤᱝᱵᱷᱩᱢ ᱡᱤᱞᱟᱹ᱾ ᱟᱫᱚ ᱚᱱᱟ ᱯᱚᱭᱮᱱᱴ, ᱟᱨ ᱢᱤᱫᱴᱟᱝ ᱯᱚᱭᱮᱱᱴ ᱟᱹᱞᱤᱧ ᱢᱮᱱ ᱥᱟᱱᱟᱞᱤᱧ ᱠᱟᱱᱟ, ᱚᱱᱟ ᱮᱰ ᱠᱟᱱᱟ ᱥᱮ ᱵᱟᱝ ᱜᱮ, ᱩᱱᱟᱹᱜ ᱵᱟᱹᱞᱤᱧ ᱩᱭᱦᱟᱹᱨᱮᱜᱼᱟ, ᱮᱱᱦᱚᱸ ᱞᱤᱧ ᱨᱤᱯᱤᱴ ᱧᱚᱜ ᱠᱟᱜ ᱠᱟᱱᱟ᱾ ᱟᱨ ᱡᱟᱦᱟᱸ ᱞᱮᱠᱟ ᱱᱩᱠᱩ असम में बसे या अंडमान में बसे हमारे जो जितने भी संथाल हो, मुंडा, उरांव, जो आदिवासी है उसको एसटी बनाने का या दर्जा मिले, इसका बात क्यों नहीं करते? ᱱᱚᱣᱟ ᱢᱤᱫᱴᱟᱝ ᱯᱚᱭᱮᱱᱴ ᱟᱹᱞᱤᱧᱟᱜ ᱵᱚᱦᱚᱜ ᱨᱮ ᱦᱮᱡ ᱮᱱᱟ᱾ ᱟᱫᱚ ᱚᱱᱟ ᱯᱚᱭᱮᱱᱴ ᱵᱚ ᱮᱰ ᱟᱠᱟᱫ ᱪᱮ ᱵᱟᱝ ᱜᱮ, ᱵᱟᱠᱷᱟᱱ ᱱᱚᱣᱟ ᱢᱤᱫᱴᱟᱝ ᱯᱚᱭᱮᱱᱴ ᱵᱚ ᱮᱰ ᱫᱟᱲᱮᱭᱟᱜᱼᱟ ᱦᱩᱱᱟᱹᱝ ᱟᱨ ᱢᱤᱫᱴᱟᱝ᱾ ᱱᱚᱣᱟ ᱯᱚᱭᱮᱱᱴ ᱮᱰ ᱫᱚ ᱵᱟᱭ ᱜᱟᱱᱚᱜᱼᱟ᱾ ᱦᱮᱸ, ᱥᱟᱨ᱾ ᱡᱷᱟᱲᱠᱷᱚᱸᱰ ᱥᱚᱨᱠᱟᱨ ᱫᱚ ᱱᱚᱣᱟ ᱞᱟᱹᱜᱤᱫ ᱫᱟᱭᱤ ᱵᱟᱹᱱᱩᱜ ᱜᱮᱭᱟ ᱥᱮ᱾ ᱟᱪᱪᱷᱟ, ᱥᱟᱨ᱾ ᱱᱚᱣᱟ ᱯᱚᱭᱮᱱᱴ ᱫᱚ ᱥᱟᱹᱦᱤ ᱯᱚᱭᱮᱱᱴ ᱵᱟᱝ ᱠᱟᱱᱟ᱾ ᱚ ᱦᱚᱸ᱾ ᱴᱷᱤᱠ᱾ ᱵᱮᱢᱚᱛᱞᱚᱵ ᱨᱮᱭᱟᱜ ᱯᱚᱭᱮᱱᱴ ᱠᱚᱵᱚ ᱞᱟᱜᱟᱣ ᱠᱷᱟᱱ ᱦᱚᱲ ᱠᱚ ᱢᱮᱱᱟ, "ᱮ ᱞᱳᱜ ᱵᱷᱤ ᱵᱤᱱᱟ ᱥᱩᱡᱷᱵᱩᱡᱷ ᱣᱟᱞᱟ ᱦᱮ᱾" ᱴᱷᱤᱠ ᱜᱮᱭᱟ, ᱥᱤᱛᱟᱨᱟᱢ ᱢᱟᱹᱡᱷᱤ ᱱᱚᱣᱟ ᱥᱟᱡᱮᱥᱚᱱ ᱠᱮᱜᱼᱟ, ᱞᱮᱠᱤᱱ ᱱᱚᱣᱟ ᱫᱚ ᱡᱷᱟᱲᱠᱷᱚᱸᱰ ᱨᱮ ᱫᱷᱟᱨᱱᱟ ᱨᱮ ᱱᱚᱣᱟ ᱯᱚᱭᱮᱱᱴ ᱞᱟᱹᱜᱩ ᱫᱚ ᱩᱱᱟᱹᱜ ᱩᱪᱤᱛ ᱵᱟᱹᱱᱩᱜᱼᱟ᱾ ᱱᱚᱣᱟ ᱯᱚᱭᱮᱱᱴ ᱫᱚ ᱡᱚᱠᱷᱚᱱ ᱟᱵᱚ ᱨᱟᱥᱴᱨᱤᱭᱚ ᱥᱛᱚᱨ ᱨᱮᱵᱚ ᱦᱩᱭᱟ, Эдик, ты пророк, ты пидорас, и просто гей, а ещё гомосексуалист, и просто уебан, сумасшедший, гей. क्या सवाल? 1 लाख से ज्यादा। इसमें बिरसा और चिकित्सा भी लिखा है और हम लोग का भी लिखे। हाँ, ठीक। ᱞᱮᱠᱤᱱ ᱡᱷᱟᱲᱠᱷᱚᱸᱰ ᱞᱮᱵᱮᱞ ᱨᱮᱫᱚ ᱢᱩᱠᱷᱭᱚᱢᱚᱱᱛᱨᱤ ᱫᱚ ᱚᱱᱠᱟᱱ ᱯᱚᱭᱮᱱᱴ ᱨᱮ ᱟᱵᱚ ᱥᱟᱣᱟᱞᱮ ᱫᱚᱨᱠᱟᱨ, ᱡᱟᱦᱟᱸ ᱞᱟᱹᱜᱤᱫ ᱟᱡ ᱰᱟᱭᱨᱮᱠᱴ ᱡᱤᱢᱢᱮᱫᱟᱨ ᱢᱮᱱᱟᱭᱟ᱾ ᱟᱥᱟᱢ ᱨᱮᱭᱟᱜ ᱢᱩᱫᱽᱫᱟ ᱞᱟᱹᱜᱤᱫ ᱛᱮᱫᱚ ᱟᱡ ᱫᱚ ᱰᱟᱭᱨᱮᱠᱴ ᱡᱤᱢᱢᱮᱫᱟᱨ ᱫᱚ ᱵᱟᱹᱱᱩᱜ᱾